ᱜᱩᱰ ᱢᱚᱨᱱᱤᱝ ᱫᱚ ᱵᱟᱝ, ᱡᱚᱦᱟᱨ ᱠᱚ᱾ ᱟᱨ ᱢᱤᱫᱴᱟᱝ ᱱᱟᱣᱟ ᱞᱟᱭᱤᱵᱷ ᱨᱮ ᱟᱯᱮ ᱠᱚ ᱥᱟᱞᱟᱜ ᱨᱚᱯᱚᱲᱚᱜ ᱞᱟᱹᱜᱤᱫ ᱦᱮᱡ ᱦᱩᱭ ᱠᱟᱱᱟ᱾ ᱟᱨ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱱᱚᱛᱮ ᱨᱮᱜᱮ ᱦᱟᱸᱜ ᱢᱮᱱᱟᱧ ᱛᱟᱵᱚᱱᱟ, ᱪᱮᱫ ᱠᱚ ᱢᱮᱱᱟ, ᱵᱟᱹᱫᱽ ᱵᱟᱹᱭᱦᱟᱹᱲ ᱥᱮᱫ ᱨᱮᱜᱮ ᱢᱮᱱᱟᱧᱟ, ᱢᱮᱨᱚᱢ ᱠᱚᱧ ᱜᱩᱯᱤ ᱵᱟᱲᱟ ᱠᱟᱱᱟ᱾ ᱱᱚᱣᱟ ᱴᱟᱭᱤᱢ ᱨᱮᱫᱚ ᱦᱟᱸᱜ ᱱᱚᱛᱮ ᱨᱮᱜᱮᱧ ᱛᱟᱦᱮᱱ ᱛᱟᱵᱚᱱᱟ᱾ ᱟᱨ ᱱᱚᱛᱮ ᱠᱷᱚᱱᱟᱜ ᱜᱮ ᱞᱟᱭᱤᱵᱷ ᱠᱚᱫᱚᱧ ᱮᱦᱚᱵ ᱟᱠᱟᱫᱟ᱾ ᱦᱚᱞᱟ ᱦᱚᱸ ᱱᱚᱛᱮ ᱠᱷᱚᱱᱟᱜ ᱜᱮ ᱞᱟᱭᱤᱵᱷ ᱤᱧ ᱮᱦᱚᱵ ᱞᱮᱫᱟ, ᱟᱨ ᱛᱮᱦᱮᱧ ᱦᱚᱸ ᱱᱚᱛᱮ ᱠᱷᱚᱱᱟᱜ ᱜᱮ ᱮᱦᱚᱵ ᱦᱩᱭ ᱠᱟᱱᱟ᱾ ᱟᱨ ᱠᱚᱢᱮᱱᱴ ᱛᱟᱵᱚᱱ ᱯᱮ ᱦᱟᱸᱜ ᱟᱹᱰᱤ ᱞᱚᱜᱚᱱ, ᱛᱟᱦᱚᱞᱮ ᱤᱧ ᱵᱟᱲᱟᱭ ᱫᱟᱲᱮᱭᱟᱜᱼᱟ᱾ ᱱᱚᱰᱮᱱᱟᱜ ᱞᱳᱠᱮᱥᱚᱱ ᱫᱚ ᱴᱷᱤᱠ ᱜᱮᱭᱟ ᱢᱚᱴᱟᱢᱩᱴᱤ, ᱠᱷᱩᱵ ᱫᱚ ᱵᱟᱭ ᱠᱷᱟᱨᱟᱯᱟ, ᱵᱮᱥ ᱜᱮᱭᱟ, ᱱᱟᱯᱟᱭ ᱜᱮ ᱵᱩᱡᱷᱟᱹᱜ ᱠᱟᱱᱟ᱾ ᱱᱚᱛᱮ ᱦᱚᱸ ᱵᱮᱠᱜᱨᱟᱣᱩᱱᱰ ᱯᱟᱦᱴᱟ ᱦᱚᱸ ᱵᱷᱟᱜᱮ ᱜᱮᱭᱟ᱾ ᱟᱨ ᱦᱟᱱᱛᱮ ᱨᱮ ᱢᱮᱨᱚᱢ ᱠᱚᱠᱚ ᱟᱹᱛᱤᱧ ᱠᱟᱱᱟ ᱠᱚ, ᱡᱚᱢ ᱵᱟᱲᱟᱭ ᱫᱟᱠᱚ ᱜᱷᱟᱥ ᱠᱚ, ᱟᱨ ᱤᱧ ᱫᱚ ᱱᱚᱛᱮ ᱨᱮᱜᱮ ᱦᱟᱸᱜ ᱞᱟᱭᱤᱵᱷ ᱠᱚᱫᱚᱧ ᱞᱟᱲᱟ ᱟᱠᱟᱫ ᱛᱟᱵᱚᱱᱟ, ᱦᱮᱸ ᱥᱮ᱾ ᱠᱮᱢᱨᱟ ᱠᱚᱫᱚ ᱪᱮᱫᱠᱟ ᱪᱟᱵᱟ ᱟᱠᱟᱱ ᱛᱤᱧ ᱫᱚᱭᱟ, ᱠᱮᱢᱨᱟ ᱨᱮᱱᱟᱜ ᱤᱭᱟᱹ ᱠᱚᱫᱚ ᱮᱠᱫᱚᱢ ᱵᱟᱝ ᱴᱷᱤᱠ ᱩᱛᱟᱹᱨ ᱟᱠᱟᱱ ᱛᱤᱧᱟ᱾ ᱮᱱᱛᱮ ᱨᱮᱦᱚᱸ ᱞᱟᱭᱤᱵᱷ ᱫᱚ ᱢᱮᱱᱟᱧ ᱛᱟᱵᱚᱱᱟ ᱦᱟᱸᱜ, ᱞᱟᱭᱤᱵᱷ ᱫᱩᱧ ᱞᱟᱭᱤᱵᱷ ᱮᱫ ᱛᱟᱵᱚᱱᱟ᱾ ᱥᱤᱛᱩᱝ ᱫᱚ ᱢᱮᱱᱟᱜ ᱜᱮᱭᱟ ᱱᱟᱥᱮ ᱱᱟᱥᱮ, ᱫᱚᱢᱮ ᱵᱟᱹᱱᱩᱜ ᱨᱮᱦᱚᱸ ᱢᱚᱴᱟᱢᱩᱴᱤ ᱴᱷᱤᱠ ᱜᱮᱭᱟ, ᱟᱨᱥᱟᱞ ᱟᱨᱥᱟᱞ ᱵᱩᱡᱷᱟᱹᱜ ᱠᱟᱱᱟ, ᱦᱮᱸ ᱥᱮ᱾ 1 ᱢᱤᱱᱤᱴ 2 ᱥᱮᱠᱮᱱᱰ ᱮᱱᱰ ᱛᱚ ᱭᱟᱨ ᱜᱟᱛᱮ ᱠᱚ, ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮᱭᱟ ᱜᱟᱛᱮ ᱠᱚ᱾ ᱞᱳᱠᱮᱥᱚᱱ ᱪᱮᱫᱠᱟ ᱧᱮᱞᱚᱜ ᱠᱟᱱᱟ? ᱟᱹᱰᱤ ᱢᱚᱡᱽ ᱜᱮ ᱧᱮᱞᱚᱜ ᱠᱟᱱᱟ, ᱦᱮᱸ ᱥᱮ? ᱦᱟᱱᱛᱮ ᱫᱚ ᱟᱵᱟᱨ ᱧᱩᱛᱟᱹᱛ ᱥᱟᱺᱦᱤᱡ ᱧᱮᱞᱚᱜ ᱠᱟᱱᱟ, ᱠᱩᱣᱟᱹᱥᱟ ᱫᱷᱟᱨᱟ ᱧᱮᱞᱚᱜ ᱠᱟᱱᱟ᱾ ᱵᱮᱠᱜᱨᱟᱣᱩᱱᱰ ᱠᱮᱢᱮᱨᱟ ᱛᱮᱠᱷᱟᱱ ᱫᱚ ᱟᱹᱰᱤ ᱱᱟᱯᱟᱭ ᱧᱮᱞ ᱠᱚᱜᱼᱟ᱾ ᱛᱚ ᱵᱮᱠᱜᱨᱟᱣᱩᱱᱰ ᱛᱮᱠᱷᱟᱱ ᱫᱚ ᱟᱹᱰᱤ ᱵᱮᱥ ᱧᱮᱞᱚᱜᱼᱟ, ᱟᱨ ᱱᱚᱝᱠᱟ ᱛᱮᱠᱷᱟᱱ ᱫᱚ ᱵᱮᱥ ᱵᱟᱭ ᱧᱮᱞᱚᱜᱼᱟ᱾ ᱱᱤᱝᱠᱟᱹ ᱫᱚ ᱴᱷᱤᱠ ᱜᱮᱭᱟ, ᱟᱹᱰᱤ ᱱᱟᱯᱟᱭ ᱧᱮᱞᱚᱜ ᱠᱟᱱᱟ᱾ ᱠᱮᱢᱮᱨᱟ ᱨᱮᱱᱟᱜ ᱯᱟᱣᱟᱨ ᱠᱚᱦᱚᱸ ᱪᱟᱵᱟ ᱩᱛᱟᱹᱨ ᱟᱠᱟᱱ ᱛᱤᱧᱟᱹ, ᱡᱟ ᱥᱩᱫᱮ ᱟᱥᱚᱞ ᱟᱹᱫᱟᱹᱭ ᱦᱩᱭ ᱟᱠᱟᱱᱟ᱾ ᱢᱮᱱ ᱠᱟᱛᱷᱟ ᱦᱩᱭᱩᱜ ᱠᱟᱱᱟ ᱱᱚᱣᱟ ᱜᱮ, ᱱᱚᱣᱟ ᱠᱮᱢᱮᱨᱟ ᱨᱮᱱᱟᱜ ᱦᱩᱭᱩᱜ ᱠᱟᱱᱟ ᱥᱩᱫᱮ ᱟᱥᱚᱞ 12-13 ᱵᱚᱪᱷᱚᱨ ᱞᱮᱠᱟ ᱤᱭᱟᱹ ᱠᱟᱱᱟ, ᱢᱟᱱᱮ ᱪᱟᱹᱞᱩ ᱠᱟᱱᱟ ᱱᱚᱣᱟ ᱯᱷᱳᱱ᱾ ᱛᱟᱨᱯᱚᱨᱮ ᱯᱮ ᱵᱩᱡᱽ ᱫᱟᱲᱮᱭᱟᱜ ᱠᱟᱱᱟ ᱛᱚ ᱪᱮᱫᱠᱟ 8-9 ᱵᱚᱪᱷᱚᱨ ᱞᱮᱠᱟ ᱦᱩᱭ ᱟᱠᱟᱱᱟ ᱩᱱᱫᱤᱱ ᱱᱚᱣᱟ ᱯᱷᱳᱱᱤᱧ ᱵᱮᱵᱚᱦᱟᱨ ᱮᱫᱟ᱾ ᱟᱫᱚ ᱡᱷᱚᱛᱚ ᱠᱳᱣᱟᱞᱤᱴᱤ ᱠᱚᱫᱚ ᱠᱷᱟᱨᱟᱯ ᱪᱟᱵᱟᱜ, ᱵᱟᱠᱷᱟᱱ ᱪᱤᱠᱟᱹᱜᱼᱟ? ᱵᱟᱹᱫᱽ ᱵᱟᱹᱭᱦᱟᱹᱲ ᱢᱟᱴᱷ ᱠᱷᱮᱛ ᱡᱟᱦᱟᱸ ᱨᱮᱜᱮ ᱛᱟᱦᱮᱱ ᱠᱟᱱᱟ, ᱚᱸᱰᱮ ᱜᱮ ᱦᱟᱸᱜ ᱞᱟᱭᱤᱵᱷ ᱠᱚ ᱪᱟᱹᱞᱩ ᱦᱩᱭᱩᱜ ᱠᱟᱱᱟ, ᱛᱟᱨᱯᱚᱨ ᱥᱚᱸᱜᱮ ᱛᱮ ᱫᱚᱦᱚ ᱠᱟᱜ ᱦᱩᱭᱩᱜ ᱠᱟᱱᱟ᱾ ᱛᱟᱨ ᱢᱟᱱᱮ ᱪᱮᱫ ᱞᱮᱠᱟᱱ ᱯᱚᱨᱤᱥᱛᱷᱤᱛᱤ ᱦᱩᱭ ᱫᱟᱲᱮᱭᱟᱜᱼᱟ? ᱡᱟᱦᱟᱸ ᱞᱮᱠᱟᱱ ᱯᱷᱳᱱ ᱜᱮ ᱵᱟᱭ ᱴᱤᱠᱟᱹᱜᱼᱟ᱾ ᱛᱟᱣ ᱱᱩᱭ ᱫᱚ ᱜᱚᱲᱚᱭ ᱮᱢ ᱠᱟᱫᱟ ᱟᱹᱰᱤ ᱛᱮᱫ ᱜᱮ, ᱟᱹᱰᱤ ᱜᱟᱱ ᱜᱚᱲᱚᱭ ᱮᱢ ᱠᱟᱫᱟ ᱱᱩᱭ ᱯᱷᱳᱱ᱾ ᱠᱳᱱᱳ ᱯᱨᱚᱵᱞᱮᱢ ᱠᱚᱫᱚ ᱢᱮᱱᱟᱜ ᱨᱮᱦᱚᱸ ᱢᱚᱴᱟᱢᱩᱴᱤ ᱪᱟᱹᱞᱩ ᱫᱚ ᱜᱟᱱᱚᱜ ᱠᱟᱱᱟ, ᱵᱟᱝ ᱪᱟᱹᱞᱩ ᱞᱮᱠᱟ ᱫᱚ ᱵᱟᱝ᱾ ᱱᱚᱛᱮ ᱨᱮᱜᱮ ᱦᱟᱸᱜ ᱤᱧ ᱫᱩᱲᱩᱵ ᱛᱟᱵᱚᱱᱟ᱾ ᱦᱟᱯᱮᱧ ᱫᱩᱲᱩᱵ ᱞᱮᱱ ᱜᱮᱭᱟ᱾ ᱴᱷᱤᱠ ᱜᱮᱭᱟ, ᱱᱚᱛᱮ ᱨᱮ ᱵᱮᱥ ᱧᱮᱞᱚᱜ ᱠᱟᱱᱟ᱾ ᱟᱨ ᱱᱚᱣᱟ ᱫᱷᱟᱨᱮ ᱫᱚ ᱟᱹᱰᱤ ᱞᱳᱠᱮᱥᱚᱱ ᱧᱮᱞᱚᱜ ᱠᱟᱱᱟ᱾ ᱠᱷᱚᱥᱞᱟ ᱢᱮᱱᱟᱜᱼᱟ ᱱᱚᱣᱟ ᱫᱷᱟᱨᱮ ᱫᱚ, ᱠᱷᱚᱥᱞᱟ ᱟᱨ ᱵᱟᱫᱟᱢ ᱱᱚᱣᱟ ᱯᱟᱦᱴᱟ ᱨᱮᱫᱚ᱾ ᱚᱱᱟ ᱫᱚ ᱦᱩᱭᱩᱜ ᱠᱟᱱᱟ ᱯᱤᱭᱳᱨ ᱠᱷᱚᱥᱞᱟ, ᱛᱟᱭᱱᱚᱢ ᱛᱮᱠᱚ ᱮᱢ ᱠᱟᱫᱟ ᱥᱮ, ᱚᱱᱟ ᱦᱚᱛᱮᱡ ᱛᱮ ᱱᱚᱝᱠᱟ ᱠᱟᱱᱟ ᱠᱮᱥᱴᱟᱜ ᱫᱚ᱾ ᱡᱟᱠ ᱜᱮ, ᱦᱚᱲᱟᱜ ᱡᱤᱱᱤᱥ ᱫᱮᱠᱷᱟᱣ ᱠᱟᱛᱮ ᱞᱟᱵᱷ ᱵᱟᱹᱱᱩᱜᱼᱟ, ᱱᱤᱡᱮᱨᱟᱜ ᱡᱤᱱᱤᱥ ᱫᱮᱠᱷᱟᱣ ᱠᱟᱜ ᱦᱩᱭᱩᱜᱼᱟ, ᱦᱮᱸ ᱥᱮ? ᱦᱟᱱᱛᱮ ᱢᱮᱨᱚᱢ ᱠᱚ ᱫᱟᱹᱲᱮᱫ ᱛᱤᱧᱟ ᱦᱟᱱᱛᱮ᱾ ᱵᱩᱞ ᱪᱚᱨᱤᱭᱟ ᱦᱮ ᱢᱮᱱᱮ ᱚᱠᱚᱭ ᱪᱚ ᱢᱤᱫ ᱦᱚᱲᱮ ᱠᱚᱭᱚᱜ ᱟᱠᱟᱫ ᱛᱟᱵᱚᱱᱟ, ᱞᱟᱭᱤᱠ ᱵᱟᱭ ᱞᱟᱭᱤᱠ ᱫᱟ, ᱠᱚᱭᱚᱜ ᱨᱮᱜᱮ ᱢᱮᱱᱟᱭᱟ᱾ ᱛᱚ ᱡᱟᱦᱟᱸᱭ ᱜᱮ ᱠᱟᱱᱟᱢ ᱵᱷᱟᱹᱭ, ᱞᱟᱭᱤᱠ ᱛᱚᱨᱟᱭ ᱛᱟᱵᱚᱱ ᱢᱮ, ᱥᱟᱶᱛᱮ ᱠᱚᱢᱮᱱᱴ ᱛᱚᱨᱟᱭ ᱛᱟᱵᱚᱱ ᱢᱮ᱾ ᱱᱚᱛᱮ ᱫᱚ ᱥᱤᱛᱩᱝ ᱢᱮᱱᱟᱜ ᱜᱮᱭᱟ᱾ ᱨᱟᱦᱞᱟ ᱨᱤᱢᱤᱞ ᱫᱟᱱᱟᱝᱮᱱ ᱥᱤᱧ ᱪᱟᱸᱫᱳᱭ ᱪᱤᱠᱟᱹᱭᱮᱱ, ᱱᱚᱝᱠᱟ ᱢᱤᱫᱴᱟᱝ ᱥᱮᱨᱮᱧ ᱠᱚ ᱵᱮᱱᱟᱣ ᱵᱟᱲᱟᱭᱮᱫ ᱛᱟᱦᱮᱸᱫ᱾ ᱚᱠᱚᱭ ᱦᱚᱸ ᱵᱟᱝ ᱯᱮ ᱦᱤᱡᱩᱜ ᱠᱟᱱᱟ᱾ ᱟᱹᱰᱤ ᱫᱟᱭᱟ ᱜᱮ᱾ ᱡᱚᱦᱟᱨ ᱜᱮ ᱫᱟᱫᱟ᱾ ᱢᱟᱭᱱᱚᱢᱚᱛᱤ, ᱤᱧ ᱯᱟᱦᱴᱟ ᱠᱷᱚᱱᱟᱜ ᱟᱹᱰᱤ ᱟᱹᱰᱤ ᱡᱚᱦᱟᱨ᱾ ᱟᱨ ᱠᱟᱦᱟᱸ ᱥᱮ ᱦᱳ ᱮᱥᱴᱤ ᱢᱟᱭᱱᱚᱢᱚᱛᱤ, कैसे हो दादा? हम तो बढ़िया हूँ और ठीक हूँ। और आप बताइए, कैसे हो? हम तो बढ़िया हूँ और फैमिली भी अच्छा है, कोई ऐसा प्रॉब्लम भी नहीं हुआ है आज तक। और ठीक है। ᱮᱥᱴᱤ ᱢᱟᱭᱱᱚᱢᱚᱛᱤ, ᱡᱚᱦᱟᱨ ᱜᱮ ᱤᱧ ᱯᱟᱦᱴᱟ ᱠᱷᱚᱱᱟᱜ᱾ ᱪᱮᱫ ᱞᱮᱠᱟ ᱢᱮᱱᱟᱜ ᱢᱮᱭᱟ? ᱞᱟᱹᱭ ᱛᱟᱵᱚᱱ ᱢᱮ᱾ ᱠᱚᱢᱮᱱᱴ ᱯᱟᱲᱦᱟᱣ ᱛᱮ ᱱᱟᱥᱮᱱᱟᱜ ᱤᱧ ᱵᱤᱞᱚᱢ ᱠᱮᱫᱟ ᱯᱟᱞᱮᱱ᱾ ᱟᱹᱰᱤ ᱱᱟᱯᱟᱭ ᱜᱮᱭᱟᱞᱮ, ᱟᱯᱮ ᱜᱮ ᱪᱮᱫ ᱞᱮᱠᱟ ᱢᱮᱱᱟᱜ ᱯᱮᱭᱟ? क्या कर रहे हो दादा अभी तो? क्या बोलता है, ᱢᱮᱨᱚᱢ ᱜᱩᱯᱤ कर रहा हूँ। इधर देख लीजिए, इधर ᱢᱮᱨᱚᱢ है, उधर दो तीन चार है, इधर दो तीन चार है और इधर भी है, काले वाला ᱢᱮᱨᱚᱢ है और इधर भी है। ᱢᱮᱨᱚᱢ। मैं भी अच्छी हूँ दादा। अच्छा, ठीक है, ऐसा ही रहना है, अच्छा रहना है, अपने को ध्यान देना है। अभी तो मैं ᱢᱮᱨᱚᱢ भी ᱜᱩᱯᱤ कर रहा हूँ और लाइक भी किया है। Thank you, thank you, बहुत धन्यवाद। पहले लाइक और पहले कमेंट, आज हमारा लाइव पे फर्स्ट कमेंट एंड लाइक करने के लिए मेरी तरफ से बहुत बहुत धन्यवाद है। और अभी क्या कर रहा है? हम तो ᱢᱮᱨᱚᱢ ᱜᱩᱯᱤ कर रहा हूँ। हमारा ये है, ड्यूटी है रोज का। सुबह से 7-8 बजे से छोड़ना है और 2-3 घंटा चराने के बाद वो पेट भर जाएगा, बाद में घर की तरफ लेके जाएंगे और मेरे को खाना पीना, नहाने का, सब कुछ का काम करने का बाद फिर दोपहर को कुछ आराम करने का बाद में दोपहर 2-3, हाँ, 3, 3:30 बजने तक फिर से और भी इधर लेके आना पड़ेगा। और ये है मेरा ड्यूटी। कुछ ना तो कुछ तो कुछ करना पड़ेगा ना। ऐसा है, ᱮᱥᱴᱤ ᱢᱟᱭᱱᱚᱢᱚᱛᱤ᱾ ᱱᱚᱜᱼᱚ ᱱᱚᱝᱠᱟᱱ ᱠᱟᱱ ᱛᱤᱧᱟᱹ ᱰᱤᱭᱩᱴᱤ ᱠᱚ ᱟᱨᱠᱤ᱾ ᱪᱮᱫ ᱤᱧ ᱞᱟᱹᱭᱟ, ᱢᱟᱱᱮ ᱥᱮᱛᱟᱜ ᱠᱷᱚᱱ ᱤᱭᱟᱹ ᱠᱟᱛᱮᱫ, ᱢᱟᱱᱮ ᱥᱮᱛᱟᱜ ᱱᱩᱠᱩ ᱟᱹᱛᱤᱧ ᱤᱫᱤ ᱠᱟᱛᱮᱫ ᱯᱷᱤᱨ ᱚᱲᱟᱜ ᱛᱮ ᱥᱮᱴᱮᱨ ᱦᱩᱭᱱᱟ᱾ ᱥᱮᱴᱮᱨ ᱵᱟᱲᱟ ᱠᱟᱛᱮᱫ ᱜᱮ ᱦᱟᱸᱜ ᱠᱷᱟᱡ ᱟᱨᱦᱚᱸ ᱛᱩᱯᱩ ᱡᱚᱢ ᱵᱟᱲᱟ ᱠᱟᱛᱮᱫ, ᱡᱚᱢ ᱠᱚ ᱜᱩᱲᱭᱟᱹᱣ ᱠᱟᱛᱮᱫ ᱛᱤᱠᱤᱱ ᱠᱟᱹᱴᱤᱡ ᱱᱟᱥᱮᱱᱟᱜ ᱡᱤᱨᱟᱹᱣ ᱵᱟᱲᱟ ᱠᱟᱛᱮᱫ 3 ᱵᱟᱡᱮ ᱥᱮᱫ ᱠᱷᱚᱱᱟᱜ ᱟᱨᱦᱚᱸ ᱯᱷᱤᱨ ᱤᱧ ᱟᱹᱜᱩ ᱠᱚᱣᱟ᱾ ᱟᱨ ᱟᱸᱡᱚᱢᱚᱜ ᱠᱟᱱᱟ ᱥᱮ ᱵᱟᱝ ᱨᱚᱲ ᱠᱚ ᱦᱟᱸᱜ, ᱱᱟᱥᱮᱱᱟᱜ ᱞᱟᱹᱭ ᱛᱟᱵᱚᱱ ᱢᱮ᱾ गाय भैंस नहीं है, नहीं, गाय भैंस नहीं है, सिर्फ बकरी है। गाय भैंस नहीं है। मैं सोच रहा था हूँ एक गाय लेने के लिए, तो साथ में ᱪᱮᱫ ᱠᱚ ᱞᱟᱹᱭᱟ, ᱵᱟᱹᱱᱩᱜ ᱠᱚᱣᱟ, ᱛᱚ ᱢᱤᱫᱴᱟᱝ ᱦᱟᱛᱟᱣ ᱨᱮᱱᱟᱜ ᱜᱮ ᱪᱤᱱᱛᱟᱹ ᱵᱷᱟᱵᱽᱱᱟ ᱦᱩᱭᱩᱜ ᱠᱟᱱᱟ, ᱡᱮᱦᱮᱛᱩ ᱚᱱᱟ ᱴᱟᱭᱤᱢ ᱨᱮᱜᱮ ᱦᱟᱸᱜ ᱤᱭᱟᱹ ᱦᱩᱭᱩᱜ ᱠᱟᱱᱟ, ᱚᱱᱟ ᱴᱟᱭᱤᱢ ᱛᱮᱜᱮ ᱦᱟᱸᱜ ᱢᱮᱱᱴᱮᱱ ᱜᱟᱱᱚᱜᱼᱟᱭ᱾ ᱢᱤᱫ ᱵᱟᱨᱭᱟ ᱫᱚ ᱦᱟᱸᱜ ᱢᱮᱱᱴᱮᱱ ᱠᱚ ᱜᱟᱱᱚᱜᱼᱟ ᱠᱚ᱾ ᱟᱫᱚ ᱯᱮᱲᱟ ᱢᱮᱲᱟ ᱥᱮᱫ ᱪᱟᱞᱟᱣ ᱞᱮᱱᱠᱷᱟᱱ ᱜᱮ ᱦᱟᱸᱜ ᱥᱚᱢᱚᱥᱥᱟ ᱫᱚ ᱦᱤᱡᱩᱜᱼᱟ᱾ लेना पड़ेगा, धीरे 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 लेना पड़ेगा। बकरियाँ है, सात आठ बकरियाँ है, और उसी से ᱪᱮᱫ ᱠᱚ ᱞᱟᱹᱭᱟ, ᱴᱟᱭᱤᱢ ᱯᱟᱥ ᱠᱟᱨ ᱨᱟᱦᱟ ᱦᱩᱸ᱾ ᱥᱩᱫᱷᱩ ᱢᱩᱫᱷᱩ ᱛᱚ ᱱᱚᱛᱮ ᱨᱮ ᱦᱟᱸᱜ ᱵᱟᱠᱚ ᱦᱮᱡ ᱦᱚᱪᱚᱣᱟᱹᱧᱟ, ᱛᱟᱦᱚᱞᱮ ᱢᱮᱨᱚᱢ ᱵᱟᱨᱭᱟ ᱜᱟᱱᱤᱧ ᱦᱟᱛᱟᱣᱟᱱᱟ᱾ ᱟᱨ ᱡᱚᱠᱷᱚᱱ ᱤᱭᱩᱴᱩᱵᱽ ᱤᱧ ᱮᱛᱚᱦᱚᱵ ᱞᱮᱫᱟ, ᱪᱮᱱᱮᱞ ᱤᱧ ᱮᱛᱚᱦᱚᱵ ᱞᱮᱫᱟ, ᱟᱣᱟᱡᱽ ᱟ ᱨᱟᱦᱟ ᱦᱮ᱾ ᱟᱪᱪᱷᱟ, ᱟᱹᱰᱤ ᱵᱮᱥ ᱦᱟᱸᱜ, ᱟᱣᱟᱡᱽ ᱟᱸᱡᱚᱢ ᱞᱮᱱᱠᱷᱟᱱ ᱜᱮ ᱟᱹᱰᱤ ᱵᱮᱥ ᱦᱟᱸᱜ, ᱟᱣᱟᱡᱽ ᱵᱟᱝ ᱪᱟᱞᱟᱣ ᱞᱮᱱᱠᱷᱟᱱ ᱠᱟᱹᱴᱤᱡ ᱫᱤᱠᱠᱚᱛ ᱜᱮ ᱵᱩᱡᱷᱟᱹᱣ ᱜᱚᱫᱚᱜᱼᱟ᱾ ᱟᱨ ᱪᱮᱫ ᱠᱚ ᱞᱟᱹᱭᱟᱠᱚ, ᱢᱟᱱᱮ ᱥᱩᱫᱷᱩ ᱢᱩᱫᱷᱩ ᱪᱮᱫᱟᱜ ᱴᱟᱭᱤᱢ ᱱᱚᱛᱮ ᱨᱮ ᱠᱟᱴᱟᱜᱼᱟ, ᱥᱩᱫᱷᱩ ᱢᱳᱵᱟᱭᱤᱞ ᱟᱛᱮ ᱛᱟᱦᱮᱸ ᱞᱮᱱᱠᱷᱟᱱ ᱦᱟᱸᱜ ᱠᱷᱟᱨᱟᱯᱚᱜᱼᱟ᱾ ᱛᱟᱦᱚᱞᱮ ᱥᱟᱶᱨᱮ ᱱᱩᱠᱩ ᱠᱚ ᱟᱹᱛᱤᱧ ᱥᱟᱶᱨᱮ ᱫᱚᱦᱚ ᱞᱮᱠᱚ ᱠᱷᱟᱱ ᱛᱟᱦᱚᱞᱮ ᱱᱚᱛᱮ ᱤᱧᱟᱹᱜ ᱠᱟᱹᱢᱤ ᱦᱚᱸ ᱦᱩᱭᱩᱜᱼᱟ, ᱥᱟᱶᱛᱮ ᱱᱩᱠᱩᱣᱟᱜ ᱦᱚᱸ ᱠᱟᱹᱢᱤ ᱠᱚᱦᱚᱸ ᱦᱩᱭᱩᱜᱼᱟ᱾ ᱦᱚᱸᱜᱼᱚ ᱱᱚᱝᱠᱟ᱾ ᱚᱱᱟ ᱦᱚᱛᱮᱡ ᱛᱮ ᱵᱟᱨᱭᱟ ᱯᱮᱭᱟ ᱠᱤᱨᱤᱧ ᱦᱩᱭ ᱞᱮᱱ ᱛᱟᱦᱮᱸᱫ, ᱠᱤᱨᱤᱧ ᱠᱟᱛᱮᱫ ᱜᱮ ᱱᱩᱠᱩ ᱜᱮ ᱦᱟᱸᱜ ᱠᱚ ᱵᱟᱹᱲ ᱵᱚᱨᱠᱮᱛ ᱜᱚᱫ ᱟᱠᱟᱱᱟ ᱠᱚ ᱢᱤᱫ ᱵᱟᱨ᱾ ᱫᱚᱢᱮ ᱠᱚ ᱜᱩᱡᱩᱜ ᱟᱠᱚ, ᱨᱳᱜᱽ ᱫᱚᱢᱮ ᱛᱟᱠᱚ ᱦᱟᱸᱜ᱾ ᱮᱴᱟᱜ ᱡᱤᱱᱤᱥ ᱠᱷᱚᱱᱟᱜ ᱫᱚ ᱱᱩᱠᱩᱣᱟᱜ ᱨᱳᱜᱽ ᱠᱚᱫᱚ ᱟᱹᱰᱤ ᱜᱮ ᱵᱟᱹᱲᱛᱤ ᱜᱮᱛᱟ ᱠᱚᱣᱟ᱾ ᱢᱟᱱᱮ ᱮᱴᱟᱜ ᱠᱚ ᱡᱤᱱᱤᱥ ᱡᱮᱢᱚᱱ ᱜᱟᱭ ᱵᱷᱮᱸᱥ ᱩᱱᱠᱩ ᱫᱚ ᱠᱚᱢ ᱜᱮᱛᱟ ᱠᱚᱣᱟ, ᱱᱩᱠᱩᱣᱟᱜ ᱫᱚ ᱟᱹᱰᱤ ᱜᱮ ᱵᱟᱹᱲᱛᱤ ᱜᱮᱛᱟ ᱠᱚᱣᱟ᱾ ᱚᱱᱠᱟ ᱡᱟᱹᱯᱩᱫ ᱫᱤᱱ ᱦᱤᱡᱩᱜ ᱢᱟ ᱟᱹᱰᱤ ᱛᱮᱫ ᱜᱮᱠᱚ ᱟᱨᱦᱚᱸ ᱠᱚ ᱥᱚᱢᱚᱥᱥᱟ ᱠᱚᱫᱚ, ᱠᱷᱩᱜ ᱢᱟᱸᱫᱟ ᱦᱚᱲ ᱞᱮᱠᱟᱜᱮ ᱦᱟᱸᱜ ᱤᱭᱟᱹ ᱠᱚᱣᱟ, ᱪᱮᱫ ᱠᱚ ᱞᱟᱹᱭᱟ, ᱢᱟᱱᱮ ᱧᱟᱢ ᱠᱚᱣᱟ᱾ ᱟᱫᱚ ᱮᱴᱟᱜ ᱡᱤᱱᱤᱥ ᱠᱚᱫᱚ ᱩᱱᱟᱹᱜ ᱴᱟ ᱫᱚ ᱦᱟᱸᱜ ᱨᱳᱜᱽ ᱠᱚᱫᱚ ᱵᱟᱝ ᱤᱭᱟᱹᱜ ᱛᱟᱠᱚᱣᱟ, ᱢᱟᱱᱮ ᱵᱟᱝ ᱦᱮᱡ ᱟᱠᱚᱣᱟ᱾ ᱱᱩᱠᱩ ᱠᱚᱫᱚ ᱟᱹᱰᱤ ᱵᱟᱹᱲᱛᱤ ᱦᱤᱡᱩᱜ ᱛᱟᱠᱚᱣᱟ ᱢᱮᱨᱚᱢ ᱠᱚᱫᱚ᱾ ᱚᱱᱠᱟ ᱡᱟᱹᱯᱩᱫ ᱫᱤᱱ ᱡᱩᱫᱤ ᱯᱮ ᱯᱩᱱ ᱢᱟᱦᱟᱭ ᱡᱟᱹᱯᱩᱫᱟᱭ, ᱛᱟᱦᱚᱞᱮ ᱱᱩᱠᱩ ᱠᱷᱩᱜ ᱢᱟᱸᱫᱟ ᱦᱚᱸ ᱡᱚᱴᱟᱣ ᱠᱚᱣᱟ ᱦᱚᱲ ᱞᱮᱠᱟᱜᱮ᱾ ᱟᱫᱚ ᱱᱩᱠᱩ ᱫᱚ ᱥᱚᱢᱚᱭ ᱥᱚᱢᱚᱭ ᱨᱟᱱ ᱢᱩᱨᱜᱟᱹᱱ ᱮᱢᱟ ᱠᱚ ᱠᱷᱟᱱ ᱛᱟᱦᱚᱞᱮ ᱩᱱᱟᱹᱜ ᱴᱟ ᱵᱟᱝ ᱠᱚ ᱥᱚᱢᱚᱥᱥᱟ ᱜᱚᱫᱚᱜᱼᱟ᱾ ᱵᱟᱠᱷᱟᱱ ᱟᱹᱰᱤ ᱥᱚᱢᱚᱥᱥᱟ ᱢᱮᱱᱟᱜᱼᱟ, ᱱᱩᱠᱩ ᱜᱚᱡ ᱦᱚᱸᱠᱚ ᱜᱚᱡᱚᱜ ᱜᱮᱭᱟ᱾ ᱟᱞᱮ ᱨᱮᱱ ᱜᱮ ᱟᱹᱰᱤ ᱜᱟᱱ ᱠᱚ ᱜᱚᱡ ᱟᱠᱟᱱᱟ ᱠᱚ᱾ ᱢᱟᱲᱟᱝ ᱫᱚᱠᱚ ᱛᱤᱱᱟᱹᱜ ᱜᱟᱱ ᱠᱚ ᱛᱟᱦᱮᱸ ᱠᱟᱱᱟ ᱥᱮ, ᱚᱨᱫᱷᱮᱠ ᱯᱟᱨᱥᱮᱱᱴᱮᱡᱽ ᱜᱮᱠᱚ ᱜᱚᱡ ᱟᱠᱟᱱᱟ ᱠᱚ, ᱟᱹᱰᱤ ᱜᱟᱱ ᱜᱮ᱾ ᱦᱚᱸᱜᱼᱚ ᱱᱚᱝᱠᱟᱱ ᱠᱟᱱ ᱛᱟᱵᱚᱱᱟ᱾ ᱟᱫᱚ ᱦᱟᱸᱜ ᱠᱚᱢᱮᱱᱴ ᱠᱚᱫᱚ ᱦᱟᱸᱜ ᱵᱟᱹᱱᱩᱜ ᱠᱚᱜᱮᱭᱟ ᱥᱮ ᱪᱮᱫ ᱞᱮᱠᱟ? ᱦᱮᱡ ᱢᱟᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ ᱦᱚᱲ ᱠᱚᱫᱚ, ᱟᱨ ᱠᱚᱢᱮᱱᱴ ᱠᱚᱫᱚ ᱦᱟᱸᱜ ᱵᱟᱹᱱᱩᱜ ᱠᱚᱣᱟ᱾ ᱟᱹᱰᱤ ᱟᱹᱰᱤᱧ ᱥᱟᱨᱦᱟᱣ ᱢᱮᱭᱟ ᱦᱟᱸᱜ, ST ᱢᱟᱭᱱᱚᱢᱚᱛᱤ official, first like and comment ᱠᱮᱫᱟᱢ, ᱟᱹᱰᱤ ᱵᱮᱥ ᱵᱩᱡᱷᱟᱹᱣ ᱮᱱᱟ᱾ ᱵᱟᱝᱠᱷᱟᱱ ᱠᱷᱟᱹᱞᱤ ᱢᱟᱹᱞᱤ ᱤᱧ ᱫᱚ ᱫᱩᱲᱩᱵ ᱨᱮᱜᱮᱧ ᱛᱟᱦᱮᱱ ᱠᱟᱱ ᱛᱟᱦᱮᱸᱫ, ᱟᱨ ᱠᱚᱢᱮᱱᱴ ᱠᱚᱢᱟ ᱵᱟᱝ ᱦᱤᱡᱩᱜ ᱠᱟᱱ ᱛᱟᱦᱮᱸᱫ᱾ ᱦᱚᱸᱜᱼᱚ ᱱᱚᱝᱠᱟᱱ ᱠᱮᱥ᱾ ᱟᱫᱚ ᱱᱚᱛᱮ ᱨᱮᱫᱚ ᱦᱟᱸᱜ ᱱᱮᱴᱣᱟᱨᱠ ᱟᱹᱰᱤ ᱪᱮᱦᱨᱟᱭ ᱥᱟᱵ ᱛᱤᱧᱟ᱾ ᱟᱞᱮ ᱚᱲᱟᱜ ᱥᱮᱫ ᱨᱮᱫᱚ ᱦᱟᱸᱜ ᱚᱱᱠᱟ ᱵᱮᱥ ᱫᱷᱟᱨᱟ ᱫᱚ ᱵᱟᱭ ᱥᱟᱵᱟᱭ, ᱵᱮᱥ ᱢᱟᱱᱮ ᱮᱠᱟᱞ ᱜᱮ ᱵᱟᱭ ᱥᱟᱵᱟᱭ᱾ ᱱᱚᱛᱮ ᱨᱮᱫᱚ ᱞᱟᱭᱤᱵᱷ ᱡᱟᱵᱚᱛᱤᱭᱚ ᱢᱤᱫᱴᱟᱝ ᱢᱮᱱᱴᱮᱱ ᱜᱟᱱᱚᱜᱼᱟ, ᱵᱷᱤᱰᱤᱭᱳ ᱟᱯᱞᱳᱰ ᱠᱷᱚᱱᱟᱜ, ᱞᱳᱰ ᱠᱷᱚᱱᱟᱜ, ᱱᱚᱛᱮ ᱨᱮᱜᱮ ᱦᱟᱸᱜ ᱟᱯᱞᱳᱰ ᱜᱟᱱᱚᱜᱼᱟ᱾ ᱚᱲᱟᱜ ᱥᱮᱫ ᱨᱮ ᱥᱩᱴ ᱮᱱᱟ ᱠᱤ ᱱᱚᱛᱮ ᱨᱮ ᱟᱫᱚ ᱟᱯᱞᱳᱰ ᱜᱟᱱ ᱮᱱᱟ, ᱱᱚᱝᱠᱟᱱ ᱤᱭᱟᱹ ᱠᱟᱱᱟ, ᱪᱮᱫ ᱠᱚ ᱞᱟᱹᱭᱟ᱾ ᱟᱫᱚ ᱵᱟᱝ ᱠᱚ ᱠᱚᱢᱮᱱᱮᱫ ᱛᱟᱵᱚᱱᱟ᱾ ᱟᱨ ᱱᱚᱛᱮᱱᱟᱜ ᱱᱟᱡᱟᱨᱟ ᱠᱚᱫᱚ ᱦᱚᱸᱜᱼᱚ ᱱᱚᱝᱠᱟᱱᱟ, ᱦᱚᱸᱜᱼᱚ ᱱᱚᱝᱠᱟ ᱱᱟᱡᱟᱨᱟ ᱠᱟᱱᱟ, ᱯᱩᱨᱟᱹ ᱵᱟᱹᱭᱦᱟᱹᱲ ᱠᱟᱱ ᱛᱟᱞᱮᱭᱟ ᱱᱚᱣᱟ ᱠᱚᱫᱚ᱾ ᱱᱚᱛᱮ ᱨᱮᱜᱮ ᱦᱟᱹᱨᱭᱟᱹᱲ ᱜᱮ ᱪᱟᱥ ᱠᱚᱫᱚ ᱦᱩᱭ ᱟᱠᱟᱱᱟ᱾ ᱱᱚᱣᱟ ᱫᱚ ᱦᱩᱭᱩᱜ ᱠᱟᱱᱟ ᱵᱟᱫᱟᱢ, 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 ᱫᱟᱫᱟ ᱠᱟᱪᱟ ᱵᱟᱫᱟᱢ, ᱚᱱᱟ ᱫᱚ ᱵᱟᱫᱟᱢ ᱠᱟᱱ ᱛᱟᱞᱮᱭᱟ, ᱦᱮᱸ ᱥᱮ᱾ ᱟᱞᱮᱭᱟᱜ ᱫᱚ ᱵᱟᱝ ᱠᱟᱱᱟ, ᱟᱞᱮᱭᱟᱜ ᱢᱮᱱᱛᱮ ᱜᱤᱧ ᱞᱟᱹᱭᱫᱟ, ᱟᱞᱮᱭᱟᱜ ᱫᱚ ᱵᱟᱝ ᱠᱟᱱᱟ, ᱱᱚᱣᱟ ᱠᱚᱫᱚ ᱵᱟᱫᱟᱢ ᱠᱟᱱᱟ ᱦᱟᱸᱜ᱾ ᱚᱱᱛᱮ ᱫᱚ ᱵᱟᱫᱟᱢ ᱪᱟᱥ ᱢᱮᱱᱟᱜᱼᱟ, ᱦᱟᱱᱛᱮ ᱠᱚᱥᱞᱟ ᱪᱟᱥ ᱢᱮᱱᱟᱜᱼᱟ᱾ ᱴᱷᱤᱠ ᱦᱮ, ᱵᱮᱠ ᱠᱮ ᱵᱟᱫ ᱢᱤᱞᱛᱮ ᱦᱮᱸ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱠᱟᱹᱢᱤ ᱢᱮᱱᱟᱜ ᱠᱷᱟᱱ ᱫᱚ ᱠᱟᱹᱢᱤ ᱛᱟᱵᱚᱱ ᱯᱮ, ᱟᱨ ᱨᱚᱯᱚᱲ ᱞᱟᱹᱜᱤᱫ ᱛᱮ ᱟᱹᱰᱤ ᱟᱹᱰᱤ ᱥᱟᱨᱦᱟᱣ ᱢᱮᱭᱟ᱾ ᱛᱮᱦᱮᱧ ᱢᱟ ᱦᱚᱲ ᱜᱮ ᱵᱟᱝ ᱠᱚ ᱡᱚᱲᱟᱜ ᱠᱟᱱ ᱛᱤᱧᱟ, ᱢᱚᱞᱚᱝ ᱠᱷᱟᱨᱟᱯ ᱜᱮᱭᱟ ᱥᱮ ᱪᱮᱫ ᱞᱮᱠᱟ? ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ST ᱢᱟᱭᱱᱚᱢᱚᱛᱤ ᱚᱯᱷᱤᱥᱤᱭᱟᱞ, ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱥᱟᱶᱛᱮ ᱥᱚᱢᱚᱭᱮᱢ ᱮᱢ ᱠᱮᱫᱟ ᱱᱤᱱ ᱜᱷᱟᱹᱲᱤ, ᱟᱹᱰᱤ ᱵᱮᱥ᱾ ᱱᱤᱝᱠᱟᱹ ᱜᱮ ᱥᱚᱢᱚᱭ ᱠᱚ ᱧᱟᱢ ᱨᱮᱫᱚ ᱦᱟᱸᱜ ᱦᱤᱡᱩᱜ ᱛᱟᱵᱚᱱ ᱯᱮ᱾ ᱟᱨ ᱞᱟᱭᱤᱵᱷ ᱠᱚᱫᱚ ᱦᱟᱸᱜ ᱵᱟᱹᱧ ᱧᱟᱢᱮᱫ ᱛᱟᱢᱟ, ᱞᱟᱭᱤᱵᱷ ᱠᱚᱢ ᱪᱟᱹᱞᱩ ᱵᱟᱲᱟᱭᱮᱫᱟ ᱥᱮ ᱵᱟᱝ ᱦᱟᱸᱜ? ᱴᱷᱤᱠ ᱜᱮᱭᱟ, ᱴᱷᱤᱠ ᱜᱮᱭᱟ, ᱵᱟᱫ ᱢᱮ ᱵᱟᱛ ᱠᱟᱨ᱾ मिलती हूँ। ठीक है, कोई बात नहीं, अभी काम है तो काम कर ले, ऐसे। मेरा ज़िंदगी ऐसा है, ᱢᱮᱨᱚᱢ ᱢᱮᱨᱚᱢ ᱜᱩᱯᱤ ᱜᱩᱯᱤ ऐसा है, कुछ करने का तो क्या करूँ, बड़ा लोग भी नहीं हूँ, इसलिए टूटा फूटा ज़िंदगी। ᱛᱚ ᱜᱟᱛᱮ ᱠᱚ, comment, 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 like, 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 share, share. ᱛᱮᱦᱮᱧ ᱫᱚ ᱵᱟᱝ ᱴᱷᱤᱠ ᱜᱤᱧ ᱵᱩᱡᱷᱟᱹᱣ ᱫᱟ, ᱫᱚᱢᱮ ᱵᱮᱥ ᱥᱟᱺᱦᱤᱡ ᱫᱚ ᱵᱟᱹᱧ ᱵᱩᱡᱷᱟᱹᱣ ᱫᱟ᱾ 17-15 ᱢᱤᱱᱤᱴ ᱦᱩᱭᱮᱱᱟ᱾ ᱵᱤᱫᱩ ᱪᱟᱸᱫᱟᱱ ᱵᱞᱚᱜ, ᱡᱚᱦᱟᱨ ᱜᱮ ᱜᱟᱛᱮ ᱠᱚ᱾ ᱟᱪᱪᱷᱟ, ᱵᱤᱫᱩ ᱪᱟᱸᱫᱟᱱ ᱵᱞᱚᱜ ᱦᱟᱸᱜ ᱱᱤᱛ ᱫᱚ ᱚᱠᱚᱭ ᱦᱚᱸ ᱦᱟᱸᱜ ᱵᱟᱹᱱᱩᱜ ᱠᱚᱣᱟ᱾ ᱱᱤᱛ ᱜᱮ ᱢᱟᱭᱱᱚᱢᱚᱛᱤ ᱛᱟᱦᱮᱸ ᱠᱟᱱ ᱛᱟᱦᱮᱸ, ST ᱢᱟᱭᱱᱚᱢᱚᱛᱤ ᱚᱯᱷᱤᱥᱤᱭᱟᱞ, ᱩᱱᱤ ᱦᱚᱸᱭ ᱞᱟᱹᱭᱫᱟ ᱠᱟᱹᱢᱤ ᱢᱮᱱᱟᱜ ᱛᱤᱧᱟᱹ ᱦᱟᱸᱜ ᱤᱧ ᱠᱟᱹᱢᱤ ᱞᱮᱜᱮ, ᱠᱚᱢᱮᱱᱴ ᱠᱮᱫᱟᱭ᱾ ᱛᱚ ᱡᱚᱦᱟᱨ ᱜᱮ, ᱡᱚᱦᱟᱨ ᱜᱮ ᱤᱧ ᱯᱟᱦᱴᱟ ᱠᱷᱚᱱᱟᱜ᱾ ᱟᱨ ᱪᱮᱫ ᱞᱮᱠᱟ ᱢᱮᱱᱟᱢᱟ ᱵᱤᱫᱩ ᱪᱟᱸᱫᱟᱱ ᱵᱞᱚᱜ, ᱞᱟᱹᱭ ᱛᱟᱞᱟᱝ ᱢᱮ᱾ ᱤᱧ ᱫᱚ ᱱᱚᱝᱠᱟ ᱜᱮ ᱦᱟᱸᱜ ᱢᱮᱨᱚᱢ ᱠᱚᱧ ᱜᱩᱯᱤ ᱠᱟᱱᱟ, ᱱᱚᱛᱮ ᱨᱮᱜᱮ ᱦᱟᱸᱜ ᱢᱮᱱᱟᱧ ᱜᱮᱭᱟ᱾ ᱱᱤᱭᱟᱹ ᱥᱚᱢᱚᱭ ᱨᱮᱫᱚ ᱦᱟᱸᱜ ᱱᱚᱣᱟ ᱠᱚᱜᱮ ᱦᱟᱸᱜ ᱤᱧ ᱰᱤᱭᱩᱴᱤ ᱵᱟᱲᱟᱭᱮᱫᱟ᱾ ᱤᱪᱟᱹᱜ ᱵᱟᱦᱟ ᱵᱞᱚᱜᱥ, ᱡᱚᱦᱟᱨ ᱜᱮ ᱫᱟᱫᱟ᱾ ᱦᱮᱸ, ᱤᱧ ᱯᱟᱦᱴᱟ ᱠᱷᱚᱱᱟᱜ ᱡᱚᱦᱟᱨ ᱜᱮ ᱤᱪᱟᱹᱜ ᱵᱟᱦᱟ ᱵᱞᱚᱜ᱾ ᱟᱨ ᱛᱮᱦᱮᱧᱟᱜ ᱫᱤᱱ ᱨᱮ ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ, ᱥᱟᱶᱛᱮ ᱟᱢ ᱦᱚᱸ ᱪᱮᱫ ᱞᱮᱠᱟ ᱢᱮᱱᱟᱢᱟ? ᱟᱞᱮ ᱫᱚ ᱢᱚᱡᱽ ᱜᱮᱭᱟᱞᱮ ᱦᱟᱸᱜ᱾ ᱟᱨ ᱵᱤᱫᱩ ᱪᱟᱸᱫᱟᱱ ᱵᱞᱚᱜ ᱦᱚᱸ ᱞᱟᱹᱭ ᱛᱟᱵᱚᱱ ᱢᱮ, ᱛᱮᱦᱮᱧᱟᱜ ᱫᱤᱱ ᱨᱮ ᱪᱮᱫ ᱞᱮᱠᱟ ᱢᱮᱱᱟᱜ ᱯᱮᱭᱟ, ᱥᱟᱶᱛᱮ ᱟᱢ ᱦᱚᱸ ᱪᱮᱫ ᱞᱮᱠᱟ ᱢᱮᱱᱟᱜ ᱢᱮᱭᱟ? ᱞᱟᱹᱭ ᱛᱟᱵᱚᱱ ᱵᱤᱱ᱾ ᱤᱪᱟᱹᱜ ᱵᱟᱦᱟ ᱵᱞᱚᱜ ᱥᱟᱶᱛᱮ ᱵᱤᱫᱩ ᱪᱟᱸᱫᱟᱱ ᱵᱞᱚᱜ, ᱟᱹᱰᱤ ᱟᱹᱰᱤ ᱥᱟᱨᱦᱟᱣ᱾ ᱤᱧᱟᱹᱜ ᱞᱟᱭᱤᱵᱷ ᱨᱮ ᱡᱚᱭᱮᱱ ᱞᱟᱹᱜᱤᱫ ᱛᱮ ᱟᱹᱰᱤ ᱟᱹᱰᱤᱧ ᱥᱟᱨᱦᱟᱣ ᱵᱤᱱᱟ ᱵᱟᱱᱟ ᱦᱚᱲ ᱜᱮ ᱦᱟᱸᱜ᱾ ᱛᱮᱦᱮᱧ ᱫᱚ ᱟᱹᱰᱤ ᱞᱮᱴ ᱫᱷᱟᱨᱟ ᱦᱚᱲ ᱠᱚᱦᱚᱸ ᱠᱚ ᱦᱤᱡᱩᱜ ᱠᱟᱱᱟ᱾ ᱛᱮᱦᱮᱧᱟᱜ ᱫᱤᱱ ᱨᱮᱫᱚ ᱵᱮᱥ ᱫᱚ ᱦᱟᱸᱜ ᱡᱚᱭᱮᱱᱤᱝ ᱥᱟᱶᱛᱮ ᱫᱚ ᱵᱟᱝ ᱠᱚ ᱦᱮᱡ ᱟᱠᱟᱱᱟ᱾ ᱟᱹᱰᱤ 18 ᱢᱤᱱᱤᱴ, ᱚᱱᱠᱟ 10-15 ᱢᱤᱱᱤᱴ ᱛᱟᱭᱱᱚᱢ ST Mainamati ᱚᱯᱷᱤᱥᱤᱭᱟᱞ ᱮ ᱥᱮᱴᱮᱨ ᱞᱮᱱᱟ, ᱥᱟᱶᱛᱮ ᱟᱹᱵᱤᱱ ᱵᱟᱱᱟ ᱦᱚᱲ ᱵᱤᱱ ᱥᱮᱴᱮᱨ ᱮᱱᱟ᱾ ᱪᱮᱫ ᱞᱮᱠᱟ ᱢᱮᱱᱟᱜ ᱵᱤᱱ ᱛᱟᱵᱚᱱᱟ, ᱞᱟᱹᱭ ᱛᱟᱵᱚᱱ ᱵᱤᱱ᱾ ᱛᱮᱦᱮᱧ ᱫᱚ ᱚᱠᱚᱭ ᱜᱮ ᱢᱮᱨᱚᱢ ᱜᱩᱯᱤ ᱦᱩᱭᱩᱜ ᱠᱟᱱᱟ? ᱤᱪᱟᱹᱜ ᱵᱟᱦᱟ ᱵᱞᱚᱜ, ᱛᱮᱦᱮᱧ ᱫᱚ ᱚᱠᱚᱭ ᱜᱮ ᱢᱮᱨᱚᱢ, ᱮᱠᱞᱟ ᱜᱮ ᱢᱮᱨᱚᱢ ᱜᱩᱯᱤ ᱦᱩᱭᱩᱜ ᱠᱟᱱᱟ? ᱦᱮᱸ, ᱫᱤᱱᱟᱹᱢ ᱜᱮ ᱮᱠᱞᱟ ᱜᱤᱧ ᱛᱟᱦᱮᱱᱟ, ᱥᱟᱶᱛᱮ ᱢᱤᱫ ᱵᱟᱨ ᱠᱚ ᱛᱟᱦᱮᱸ ᱠᱚᱜ ᱛᱟᱦᱮᱸ ᱱᱚᱛᱮ᱾ ᱟᱫᱚ ᱛᱮᱦᱮᱧ ᱫᱚ ᱚᱠᱚᱭ ᱦᱚᱸ ᱵᱟᱹᱱᱩᱜ ᱠᱚᱣᱟ, ᱢᱮᱱᱟᱜ ᱠᱚᱣᱟ ᱦᱟᱱᱟ ᱥᱟᱭᱤᱰ ᱨᱮ, ᱩᱱᱠᱩ ᱦᱚᱸ ᱢᱮᱨᱚᱢ ᱠᱚ ᱟᱲᱟᱜ ᱠᱟᱜ ᱠᱚᱣᱟ ᱢᱤᱫ ᱵᱟᱨ᱾ ᱟᱪᱪᱷᱟ, ᱵᱟᱦᱟ ᱵᱞᱚᱜ ᱢᱟ ᱡᱚᱦᱟᱨ᱾ ᱟᱪᱪᱷᱟ, ᱨᱤᱯᱞᱟᱭ ᱮᱢᱟᱭ ᱛᱟᱵᱚᱱ ᱢᱮ ᱤᱪᱟᱹᱜ ᱵᱟᱦᱟ ᱵᱞᱚᱜ, ᱵᱤᱫᱩ ᱪᱟᱸᱫᱟᱱ ᱯᱟᱦᱴᱟ ᱥᱮᱫ ᱠᱷᱚᱱᱟᱜ ᱡᱚᱦᱟᱨᱮ ᱪᱟᱞᱟᱢ ᱠᱟᱱᱟ ᱦᱟᱸᱜ᱾ ᱨᱤᱯᱞᱟᱭ ᱮᱢᱟᱭ ᱛᱟᱵᱚᱱ ᱢᱮ ᱤᱪᱟᱹᱜ ᱵᱟᱦᱟ ᱵᱞᱚᱜ᱾ ᱮᱠᱞᱟ ᱜᱮ ᱢᱮᱱᱟᱧ ᱜᱮᱭᱟ ᱦᱟᱸᱜ, ᱟᱨ ᱥᱟᱶ ᱥᱟᱶ ᱨᱮᱠᱚ ᱦᱤᱡᱩᱜ ᱜᱮᱭᱟ᱾ ᱡᱚᱦᱟᱨ ᱜᱮ ᱵᱤᱫᱩ ᱪᱟᱸᱫᱟᱱ ᱵᱞᱚᱜ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ ᱦᱚᱸ, ᱤᱧ ᱦᱚᱸ ᱵᱟᱱᱟ ᱦᱚᱲᱤᱧ ᱡᱚᱦᱟᱨ ᱟᱹᱵᱤᱱ ᱠᱟᱱᱟ᱾ ᱟᱨ ᱦᱤᱡᱩᱜ ᱜᱮᱭᱟ ᱠᱚ, ᱢᱤᱫ ᱵᱟᱨ ᱜᱟᱛᱮ ᱠᱚᱠᱚ ᱦᱤᱡᱩᱜ ᱜᱮᱭᱟ, ᱜᱷᱟᱱᱮ ᱜᱷᱟᱱᱮ ᱠᱚ ᱦᱤᱡᱩᱜ ᱜᱮᱭᱟ ᱠᱚ᱾ ᱟᱨ ᱱᱚᱰᱮ ᱫᱚ ᱢᱤᱫᱴᱟᱝ ᱟᱹᱰᱤ ᱪᱮᱦᱨᱟ ᱚᱭᱮᱫᱟᱨ ᱠᱚᱦᱚᱸ ᱴᱷᱤᱠ ᱛᱟᱦᱮᱱᱟ, ᱢᱟᱱᱮ ᱪᱮᱫ ᱠᱚ ᱢᱮᱱᱟ, ᱟᱹᱰᱤ ᱡᱩᱛ ᱛᱟᱦᱮᱱᱟ᱾ ᱢᱟᱱᱮ ᱦᱚᱭ, ᱜᱚᱨᱚᱢ ᱥᱚᱢᱚᱭ ᱫᱚ ᱱᱚᱰᱮᱱᱟᱜ ᱚᱭᱮᱫᱟᱨ ᱢᱟᱱᱮ ᱵᱟᱲᱜᱮ ᱞᱟᱛᱟᱨ ᱜᱮᱭᱟ ᱛᱚ, ᱦᱚᱭ ᱠᱚ ᱧᱟᱢᱚᱜ ᱜᱮᱭᱟ ᱟᱹᱰᱤ ᱯᱷᱨᱤ ᱛᱮ᱾ ᱟᱨ ᱵᱟᱝᱠᱷᱟᱱ ᱚᱲᱟᱜ ᱠᱚᱨᱮ ᱛᱟᱦᱮᱸ ᱞᱮᱱᱠᱷᱟᱱ ᱥᱮ ᱯᱟᱝᱠᱷᱟ ᱪᱟᱹᱞᱩ ᱦᱩᱭ ᱠᱚᱜᱼᱟ, ᱱᱚᱝᱠᱟ ᱥᱚᱢᱚᱥᱥᱟ ᱠᱟᱱᱟ᱾ ᱢᱮᱨᱚᱢ ᱠᱚ ᱡᱚᱢ ᱮᱫᱟ ᱠᱤᱪᱷᱩ, ᱦᱟᱯᱮ ᱦᱟᱸᱜ᱾ ᱟᱨ ᱱᱚᱰᱮ ᱟᱹᱰᱤ ᱦᱮᱢᱟᱞ ᱧᱚᱜ ᱵᱩᱡᱷᱟᱹᱜᱼᱟ, ᱛᱤᱠᱤᱱ ᱛᱟᱨᱟᱥᱤᱧ ᱟᱹᱰᱤ ᱢᱚᱡᱽ ᱥᱟᱺᱦᱤᱡ ᱵᱩᱡᱷᱟᱹᱜᱼᱟ ᱱᱚᱣᱟ ᱡᱟᱭᱜᱟ ᱨᱮᱫᱚ᱾ ᱜᱟᱲᱚ ᱜᱮᱭᱟ ᱥᱮ ᱥᱟᱠᱟᱢ, ᱚᱱᱟ ᱪᱮᱫ ᱠᱚ ᱢᱮᱛᱟᱜᱼᱟ, ᱟᱞᱮ ᱱᱚᱛᱮ ᱢᱟᱠᱚ ᱢᱮᱛᱟᱜᱼᱟ ᱠᱚ ᱤᱭᱟᱹ, ᱪᱮᱫ ᱠᱚ ᱢᱮᱛᱟᱜᱼᱟ, ᱫᱟᱹᱭᱦᱟᱹ ᱫᱟᱨᱮ ᱠᱚ ᱢᱮᱛᱟᱜᱼᱟ ᱠᱚ᱾ ᱟᱯᱮ ᱚᱱᱛᱮ ᱪᱮᱫ ᱞᱮᱠᱟ ᱠᱚ ᱢᱮᱛᱟᱜᱼᱟ ᱚᱱᱟ ᱫᱟᱨᱮ? ᱴᱷᱤᱠ ᱵᱟᱭ ᱧᱮᱞᱚᱜ ᱠᱟᱱᱟ ᱦᱟᱯᱮ᱾ ᱞᱚᱠᱠᱷᱤᱵᱚᱞ ᱦᱟᱸᱥᱫᱟ, ᱟᱹᱰᱤ ᱫᱤᱱ ᱛᱟᱭᱱᱚᱢ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱭᱢᱟ ᱫᱤᱱ ᱛᱟᱭᱱᱚᱢ᱾ ᱞᱚᱠᱷᱤᱵᱚᱞ ᱦᱟᱸᱥᱫᱟ, ᱥᱟᱹᱜᱩᱱ ᱡᱚᱦᱟᱨ ᱜᱮ ᱫᱟᱫᱟ, ᱪᱮᱫ ᱞᱮᱠᱟ? ᱢᱚᱡᱽ ᱜᱮ ᱫᱟᱫᱟ? ᱦᱮᱸ, ᱟᱞᱮ ᱫᱚᱞᱮ ᱢᱚᱡᱽ ᱜᱮᱭᱟ, ᱟᱹᱵᱤᱱ ᱜᱮ ᱞᱟᱹᱭ ᱵᱤᱱ᱾ ᱞᱚᱠᱷᱤᱵᱚᱞ ᱦᱟᱸᱥᱫᱟ, ᱟᱹᱰᱤ ᱫᱤᱱ ᱛᱟᱭᱱᱚᱢ ᱦᱟᱸᱜ, ᱟᱨ ᱞᱟᱭᱤᱵᱷ ᱠᱚᱦᱚᱸ ᱦᱟᱸᱜ ᱵᱟᱹᱧ ᱧᱟᱢᱮᱫ ᱛᱟᱹᱵᱤᱱᱟ, ᱯᱟᱞᱮ ᱵᱤᱱ ᱞᱟᱭᱤᱵᱷ ᱫᱟ ᱥᱮ ᱪᱮᱫ ᱞᱮᱠᱟ? ᱟᱨ ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ, ᱥᱟᱶᱛᱮ ᱟᱹᱵᱤᱱ ᱦᱚᱸ ᱪᱮᱫ ᱞᱮᱠᱟ ᱢᱮᱱᱟᱜ ᱵᱤᱱᱟ ᱞᱚᱠᱷᱤᱵᱚᱞ ᱦᱟᱸᱥᱫᱟ? ᱟᱹᱰᱤ ᱫᱤᱱ ᱛᱟᱭᱱᱚᱢ, ᱦᱟᱱᱮ ᱛᱤᱥ, ᱪᱮᱫ ᱠᱚ ᱞᱟᱹᱭᱟ ᱠᱚ, ᱠᱮᱨᱟᱞ ᱫᱤᱥᱚᱢ ᱨᱮᱵᱤᱱ ᱛᱟᱦᱮᱸ ᱠᱟᱱᱟ, ᱩᱱ ᱥᱚᱢᱚᱭ ᱜᱮ ᱞᱟᱭᱤᱵᱷ ᱫᱚ ᱦᱟᱸᱜ ᱤᱧ ᱧᱟᱢ ᱵᱟᱲᱟᱭᱮᱫ ᱛᱟᱹᱵᱤᱱ ᱛᱟᱦᱮᱸᱫ᱾ ᱟᱫᱚ ᱯᱟᱞᱮ ᱫᱤᱥᱚᱢ ᱛᱮᱵᱤᱱ ᱥᱮᱴᱮᱨᱮᱱ ᱠᱷᱟᱱ ᱱᱮᱴ, ᱟᱫᱚ ᱟᱹᱛᱩ ᱫᱤᱥᱚᱢ ᱠᱚᱨᱮ ᱫᱚ ᱚᱱᱟᱜᱮ ᱢᱤᱫᱴᱟᱝ ᱥᱚᱢᱚᱥᱥᱟ ᱛᱟᱦᱮᱱᱟ, ᱱᱮᱴᱣᱟᱨᱠ ᱨᱮᱱᱟᱜ ᱟᱹᱰᱤ ᱵᱟᱹᱲᱛᱤ ᱥᱚᱢᱚᱥᱥᱟ ᱛᱟᱦᱮᱱᱟ᱾ ᱟᱨ ᱪᱮᱫ ᱞᱮᱠᱟ ᱢᱮᱱᱟᱜ ᱵᱤᱱᱟ? ᱟᱹᱞᱤᱧ ᱦᱚᱸ ᱢᱚᱡᱽ ᱜᱮ ᱫᱟᱫᱟ᱾ ᱟᱪᱪᱷᱟ, ᱟᱹᱰᱤ ᱵᱮᱥ, ᱟᱞᱮ ᱦᱚᱸ ᱢᱚᱡᱽ ᱜᱮᱭᱟᱞᱮ᱾ ᱟᱨ ᱞᱟᱭᱤᱵᱷ ᱠᱚᱵᱤᱱ ᱪᱟᱹᱞᱩ ᱵᱟᱲᱟᱭᱮᱫᱟ ᱥᱮ ᱵᱟᱝ ᱦᱟᱸᱜ? ᱞᱚᱠᱷᱤᱵᱚᱞ ᱦᱟᱸᱥᱫᱟ, ᱞᱟᱭᱤᱠ ᱰᱚᱱ᱾ ᱟᱹᱰᱤ ᱟᱹᱰᱤ ᱥᱟᱨᱦᱟᱣ ᱞᱟᱭᱤᱠ ᱞᱟᱹᱜᱤᱫ ᱛᱮ, ᱟᱹᱰᱤ ᱟᱹᱰᱤ ᱥᱟᱨᱦᱟᱣ ᱤᱧ ᱥᱮᱫ ᱠᱷᱚᱱᱟᱜ᱾ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱱᱟᱭᱟᱵᱚᱛᱤ ᱠᱩᱢᱟᱨ ᱵᱟᱹᱵᱩ, ᱦᱟᱭ ᱦᱮᱞᱳ ᱡᱚᱦᱟᱨ᱾ ᱱᱟᱭᱟᱱᱟᱵ ᱠᱩᱢᱟᱨ, ᱱᱟᱭᱟᱵᱚᱛᱤ ᱱᱟᱦᱤ, ᱥᱚᱨᱤ, ᱱᱟᱭᱟᱱᱟᱵ ᱠᱩᱢᱟᱨ ᱵᱟᱹᱵᱩ, ᱦᱟᱭ ᱦᱮᱞᱳ ᱡᱚᱦᱟᱨ᱾ और बताइए नयनब कुमार बाबू, कैसे हो? ᱤᱪᱟᱹᱜ ᱵᱟᱦᱟ ᱵᱞᱚᱜ, ᱟᱢᱟᱜ ᱵᱤᱴᱤ ᱟᱭᱳ, ᱟᱢᱟᱝ ᱵᱤᱴᱤ ᱟᱭᱳ ᱵᱷᱤᱰᱤᱭᱳ ᱧᱮᱞ ᱠᱮᱫᱟᱭ᱾ ᱟᱪᱪᱷᱟ, ᱟᱹᱰᱤ ᱵᱮᱥ᱾ ᱤᱪᱟᱹᱜ ᱵᱟᱦᱟ ᱵᱞᱚᱜ ᱵᱤᱫᱩ ᱪᱟᱸᱫᱟᱱ ᱞᱟᱹᱭᱫᱟᱭ, ᱵᱤᱴᱤ ᱟᱭᱳ ᱵᱷᱤᱰᱤᱭᱳ ᱠᱚᱦᱚᱸ ᱧᱮᱞ ᱠᱮᱫ ᱛᱟᱢᱟ᱾ ᱱᱚᱭᱚᱱ ᱠᱩᱢᱟᱨ ᱵᱟᱹᱵᱩ, subscribe your channel, thank you, thank you. मेरी तरफ से नयन कुमार बहुत बहुत धन्यवाद और मेरी तरफ से बहुत धन्यवाद है नयन कुमार बाबू, चैनल भी सब्सक्राइब कर लिया। तो ऐसा ही रहना चाहिए भाई, हमको भी सपोर्ट देना चाहिए चैनल। और ये संथाली से वीडियो, संथाली गाना से रील शॉर्ट बनाता हूँ और हिंदी कुछ ट्रेंडिंग जाएगा तो हिंदी को भी बनाता हूँ और उड़िया को भी बनाता हूँ, कुछ कुछ लेता हूँ, ज़्यादातर हिंदी। तुमको मैं सपोर्ट नहीं करेंगे, तुमको मैं सपोर्ट नहीं करेंगे। ठीक है भाई, सपोर्ट नहीं करेंगे तो कोई बात नहीं है। और नयन कुमार बाबू, मैंने सोचा है सपोर्ट कर लिया, सपोर्ट नहीं कर रहा है, कोई बात नहीं भाई, नहीं कर रहा है तो कुछ भी नहीं है, ठीक है, ऐसा है। क्या बोलूँ, आपका मर्जी है भाई, मैं कुछ भी नहीं कर सकती हूँ। मन चाहे तो सपोर्ट कर लेना, मन नहीं चाहे तो नहीं कर लेना, ठीक है, कोई बात नहीं। नयन कुमार, तुमको मैं सपोर्ट नहीं करेंगे, ठीक है, कोई बात नहीं है। मन चाहे तो सपोर्ट कर लेना, मन नहीं चाहे तो नहीं कर लेना, ठीक है। ᱟᱨ ᱪᱮᱫ ᱮ ᱞᱟᱹᱭᱮᱫ ᱛᱟᱦᱮᱸᱫ ᱵᱤᱫᱩ ᱪᱟᱸᱫᱟᱱ ᱵᱞᱚᱜ? ᱟᱪᱪᱷᱟ, ᱤᱪᱟᱹᱜ ᱵᱟᱦᱟ ᱵᱞᱚᱜ, ᱟᱢᱟᱜ ᱵᱤᱴᱤ ᱟᱭᱳ ᱵᱷᱤᱰᱤᱭᱳ ᱮ ᱧᱮᱞ ᱠᱮᱫᱟᱭ᱾ ᱟᱪᱪᱷᱟ, ᱟᱹᱰᱤ ᱵᱮᱥ ᱦᱟᱸᱜ᱾ ᱤᱧ ᱦᱚᱸ ᱟᱞᱮ ᱫᱚᱞᱮ ᱡᱚᱠᱷᱚᱱ ᱵᱷᱤᱰᱤᱭᱳ ᱠᱚᱞᱮ ᱧᱮᱞᱟ, ᱡᱷᱚᱛᱚ ᱦᱚᱲ ᱟᱛᱮᱫ ᱜᱮᱞᱮ ᱧᱮᱞ ᱜᱮᱭᱟ᱾ ᱟᱹᱞᱤᱧ ᱵᱟᱱᱟ ᱦᱚᱲ ᱥᱟᱶᱛᱮ ᱜᱮᱞᱤᱧ ᱧᱮᱞ ᱜᱮᱭᱟ, ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱫᱚ ᱱᱟᱣᱟ ᱤᱭᱩᱴᱩᱵᱟᱨ, ᱱᱟᱣᱟ ᱵᱚ ᱡᱟᱦᱟᱸ ᱵᱚ ᱵᱮᱱᱟᱣ ᱮᱫᱟ ᱥᱮ, ᱠᱟᱹᱴᱤᱡ ᱜᱚᱲᱵᱤᱲ ᱢᱟ ᱛᱟᱦᱮᱱ ᱜᱮᱭᱟ ᱟᱹᱰᱤ ᱜᱟᱱ ᱜᱮ, ᱟᱹᱰᱤ ᱞᱮᱠᱟᱛᱮ ᱦᱟᱸᱜ ᱛᱨᱩᱴᱤ ᱠᱚᱫᱚ, ᱵᱷᱩᱞ ᱛᱨᱩᱴᱤ ᱠᱚᱫᱚ ᱛᱟᱦᱮᱱ ᱜᱮᱭᱟ᱾ ᱟᱫᱚ ᱚᱱᱟ ᱫᱚ ᱥᱩᱫᱷᱨᱟᱹᱜᱼᱟ ᱟᱥᱛᱮ ᱟᱥᱛᱮ, ᱦᱮᱸ ᱥᱮ? ᱵᱟᱹᱭ ᱵᱟᱹᱭ ᱛᱮ, ᱵᱟᱹᱭ ᱵᱟᱹᱭ ᱛᱮ ᱦᱟᱸᱜ ᱥᱩᱫᱷᱟᱹᱨ ᱨᱮ ᱦᱤᱡᱩᱜ ᱜᱮᱭᱟ᱾ ᱟᱫᱚ ᱠᱚᱱᱴᱤᱱᱤᱭᱩ ᱠᱚᱨᱟᱣ ᱤᱫᱤ ᱞᱮᱠᱷᱟᱱ ᱦᱟᱸᱜ ᱟᱹᱰᱤ ᱞᱚᱜᱚᱱ ᱫᱷᱟᱨᱟ ᱥᱩᱫᱷᱟᱹᱨᱚᱜᱼᱟ᱾ ᱟᱨ ᱢᱤᱫᱴᱟᱝ ᱟᱵᱚ ᱢᱟ ᱚᱱᱠᱟᱱ ᱚᱱᱟ ᱠᱮᱴᱟᱜᱚᱨᱤ ᱨᱮᱱ ᱦᱚᱲ ᱜᱮᱛᱚ ᱵᱟᱝ ᱠᱟᱱᱟ ᱵᱚ, ᱦᱮᱸ ᱥᱮ? ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱚᱱᱟ ᱞᱟᱦᱟ ᱠᱷᱚᱱᱟᱜ᱾ ᱱᱟᱭᱚᱱᱚᱵ ᱠᱩᱢᱟᱨ ᱵᱟᱹᱵᱩ, ᱪᱚᱞ ᱦᱟᱴ ᱦᱟᱣᱟ ᱫᱮ᱾ ᱠᱟᱛᱷᱟ ᱢᱟ ᱚᱱᱟ ᱠᱟᱱ ᱜᱮᱭᱟ᱾ ᱟᱨᱦᱚᱸᱭ ᱢᱮᱱᱫᱟ, "ᱵᱟᱹᱧ ᱥᱟᱯᱳᱨᱴ ᱢᱮᱭᱟ᱾" ᱟᱫᱚ ᱵᱟᱢ ᱥᱟᱯᱳᱨᱴ ᱠᱷᱟᱱ ᱫᱚ ᱞᱟᱹᱭ ᱨᱮᱭᱟᱜ ᱫᱚ ᱪᱮᱫ ᱠᱟᱱᱟ, ᱦᱮᱸ ᱥᱮ? ᱟᱫᱚ ᱠᱚ ᱛᱟᱦᱮᱱ ᱜᱮᱭᱟ, ᱱᱚᱝᱠᱟᱱ ᱠᱚᱫᱚ ᱠᱚ ᱛᱟᱦᱮᱱᱟ᱾ ᱩᱱᱠᱩ ᱫᱚ ᱪᱤᱠᱟᱹᱭᱟᱠᱚ ᱵᱟᱲᱟᱭᱟᱯᱮ? ᱱᱚᱝᱠᱟᱱ ᱤᱭᱟᱹ ᱠᱚᱨᱮ ᱫᱚ ᱞᱟᱭᱤᱵᱷ ᱨᱮᱠᱚ ᱦᱤᱡᱩᱜᱼᱟ, ᱠᱚᱛᱚᱠ ᱜᱩᱞᱟᱹ ᱢᱮᱱᱟᱜ ᱠᱚᱣᱟ᱾ ᱟᱵᱚ ᱦᱚᱸᱜᱼᱚᱭ ᱡᱮ ᱢᱤᱫᱴᱟᱝ ᱟᱹᱰᱤ ᱥᱩᱯᱞᱩᱠ ᱥᱟᱺᱦᱤᱡ ᱵᱚ ᱨᱚᱯᱚᱲᱟ ᱡᱚᱠᱷᱚᱱ ᱥᱮ, ᱚᱱᱟ ᱢᱩᱢᱮᱱᱴ ᱨᱮ ᱩᱱᱠᱩ ᱵᱟᱹᱲᱤᱡ ᱵᱟᱹᱲᱤᱡ ᱠᱚ ᱠᱚᱢᱮᱱᱟ ᱠᱚ᱾ ᱱᱚᱝᱠᱟ ᱢᱤᱫᱴᱟᱝ ᱟᱢᱟᱜ ᱡᱟᱦᱟᱸᱭ ᱨᱚᱲ ᱫᱟᱭ, ᱩᱱᱤᱭᱟᱜ ᱢᱩᱢᱮᱱᱴ, ᱵᱟᱹᱲᱤᱡ ᱨᱚᱲ ᱠᱟᱛᱮ, ᱵᱟᱹᱲᱤᱡ ᱠᱚᱢᱮᱱ ᱠᱟᱛᱮ ᱢᱩᱢᱮᱱᱴ ᱴᱟᱜ ᱮ, ᱢᱟᱱᱮ ᱪᱮᱫ ᱠᱚ ᱞᱟᱹᱭᱟ ᱠᱚ, ᱦᱟᱱᱛᱮ ᱱᱟᱛᱮ ᱦᱚᱪᱚᱭᱟᱠᱚ᱾ ᱱᱚᱝᱠᱟᱱ ᱠᱚ ᱛᱟᱦᱮᱱᱟᱠᱚ᱾ ᱟᱹᱰᱤ ᱵᱟᱨᱤᱧ ᱧᱮᱞ ᱟᱠᱟᱫ ᱠᱚᱜᱮᱭᱟ, ᱡᱚᱠᱷᱚᱱ ᱜᱮ ᱟᱹᱰᱤ ᱢᱚᱡᱽ ᱥᱟᱞᱟᱜ, ᱡᱚᱠᱷᱚᱱ ᱱᱤᱨᱤᱵᱤᱞᱤ ᱥᱟᱶ ᱮᱠᱫᱚᱢ ᱯᱷᱨᱮᱥ ᱥᱟᱺᱦᱤᱡ ᱞᱟᱭᱤᱵᱷ ᱠᱚᱨᱮ ᱜᱮ ᱦᱤᱡᱩᱜ ᱟᱠᱚ, ᱩᱞᱴᱟᱹ ᱯᱟᱞᱴᱟ ᱠᱚ ᱠᱚᱢᱮᱱᱴ ᱜᱮᱭᱟ ᱠᱚ᱾ ᱱᱩᱠᱩ ᱠᱚᱫᱚ ᱮᱠᱵᱟᱨᱮ ᱢᱟᱱᱮ ᱪᱮᱫ ᱠᱚ ᱞᱟᱹᱭᱟ ᱠᱚ, ᱛᱷᱤᱝᱠᱤᱝ, ᱡᱟᱦᱟᱸ ᱵᱚᱦᱚᱜ ᱨᱮᱱᱟᱜ ᱛᱷᱤᱝᱠᱤᱝ ᱥᱮ ᱮᱠᱫᱚᱢ ᱵᱮᱠᱟᱨ ᱜᱮᱛᱟ ᱠᱚᱣᱟ᱾ ᱦᱮᱸ ᱥᱮ, ᱵᱟᱢ ᱥᱟᱯᱳᱨᱴᱟ ᱱᱚᱣᱟ ᱫᱚ ᱪᱮᱫ ᱠᱟᱱ ᱛᱮ, ᱟᱢᱟᱜ ᱢᱟᱨᱡᱤ ᱠᱟᱱᱟ, ᱦᱮᱸ ᱥᱮ᱾ ᱱᱚᱝᱠᱟ ᱠᱚ ᱛᱟᱦᱮᱱᱟᱠᱚ, ᱱᱚᱝᱠᱟᱱ ᱠᱚᱫᱚ ᱵᱟᱝ ᱛᱟᱦᱮᱸ ᱨᱮᱭᱟᱜ ᱫᱚ ᱵᱟᱝ ᱠᱟᱱᱟ᱾ ᱦᱤᱡᱩᱜ ᱟᱠᱚ, ᱱᱚᱝᱠᱟ ᱠᱚ ᱠᱚᱢᱮᱱᱴ ᱦᱚᱴᱚ ᱠᱟᱜᱼᱟ, ᱟᱹᱰᱤ ᱢᱟᱱᱮ ᱤᱱᱟᱹᱜᱮ, ᱡᱟᱦᱟᱸᱭᱟᱜ ᱞᱟᱭᱤᱵᱷ ᱨᱮᱜᱮ ᱚᱱᱠᱟᱱ ᱠᱚᱫᱚ ᱠᱚ ᱪᱤᱠᱟᱹᱭᱟᱠᱚ, ᱡᱟᱦᱟᱸᱭᱟᱜ ᱞᱟᱭᱤᱵᱷ ᱨᱮᱜᱮ ᱠᱚ ᱪᱟᱞᱟᱜ ᱟᱠᱚ, ᱚᱱᱠᱟ ᱡᱚᱠᱷᱚᱱ ᱢᱩভᱢᱮᱱᱴ ᱵᱷᱟᱜᱮ ᱛᱟᱦᱮᱱᱟ, ᱛᱚᱠᱷᱚᱱ ᱠᱷᱟᱱ ᱜᱮ ᱢᱟᱱᱮ ᱵᱟᱹᱲᱤᱡ ᱵᱟᱹᱲᱤᱡ ᱠᱚ ᱠᱚᱢᱮᱱᱴ ᱦᱚᱴᱚ ᱠᱟᱜᱼᱟ ᱠᱚ᱾ ᱛᱟᱦᱚᱞᱮ ᱩᱱᱤ ᱡᱟᱦᱟᱸᱭ ᱡᱮᱢᱚᱱ ᱤᱧ ᱞᱟᱭᱤᱵᱷ ᱤᱧ ᱪᱟᱹᱞᱩ ᱟᱠᱟᱫᱟ, ᱟᱫᱚ ᱤᱧᱟᱹᱜ ᱵᱷᱟᱜᱮ ᱢᱩভᱢᱮᱱᱴ ᱢᱮᱱᱟᱜᱼᱟ ᱨᱚᱯᱚᱲ ᱨᱮᱭᱟᱜ, ᱛᱚᱠᱷᱚᱱ ᱠᱷᱟᱱ ᱜᱮ ᱪᱤᱠᱟᱹᱭᱟᱠᱚ, ᱩᱱᱠᱩ ᱵᱟᱹᱲᱤᱡ ᱠᱚ ᱠᱚᱢᱮᱱᱴ ᱞᱮᱠᱷᱟᱱ ᱟᱫᱚ ᱚᱱᱟ ᱢᱩভᱢᱮᱱᱴ ᱫᱩᱧ ᱦᱟᱨᱟᱣ ᱛᱤᱧᱟᱹ, ᱢᱟᱱᱮ ᱚᱱᱟ ᱫᱤᱥᱟᱹ ᱫᱩᱧ ᱚᱪᱚᱜ ᱛᱤᱧᱟᱹ᱾ ᱚᱪᱚᱜ ᱞᱮᱠᱷᱟᱱ ᱪᱤᱠᱟᱹᱜᱼᱟ, ᱡᱟᱦᱟᱸᱭ ᱠᱚ ᱠᱚᱢᱮᱱᱴ ᱮᱫᱟ, ᱵᱷᱟᱹᱜᱤ ᱦᱚᱲ ᱠᱚ ᱢᱮᱱᱟᱜ ᱠᱚᱣᱟ, ᱩᱱᱠᱩ ᱠᱚᱦᱚᱸ ᱟᱫᱚ ᱵᱤᱪᱷᱚᱠ ᱠᱚ ᱵᱩᱡᱷᱟᱹᱣ ᱟᱠᱚ, ᱩᱱᱠᱩᱣᱟᱜ ᱩᱫᱽᱫᱮᱥᱥᱚ ᱫᱚ ᱚᱱᱠᱟ ᱜᱮ ᱛᱟᱦᱮᱱ ᱛᱟᱠᱚᱣᱟ᱾ ᱪᱮᱫ ᱮᱢ ᱢᱮᱛᱟ ᱠᱚᱣᱟ? ᱦᱮᱸ, ᱫᱩᱱᱤᱭᱟᱹ ᱨᱮ ᱟᱹᱰᱤ ᱨᱚᱠᱚᱢ ᱦᱚᱲ ᱢᱮᱱᱟᱜ ᱠᱚᱣᱟ, ᱟᱹᱰᱤ ᱜᱟᱱ ᱵᱷᱮᱜᱟᱨ ᱵᱷᱮᱜᱟᱨ ᱦᱚᱲ ᱢᱮᱱᱟᱜ ᱠᱚᱣᱟ᱾ ᱢᱮᱨᱚᱢ ᱜᱮ ᱥᱩᱫᱷᱩ ᱡᱚᱢᱟᱜ ᱥᱮᱫ ᱜᱮᱠᱚ ᱟᱬᱜᱚᱱ ᱠᱟᱱ ᱛᱤᱧ ᱫᱚ᱾ ᱞᱟᱜᱟ ᱧᱚᱜ ᱠᱮᱫ ᱠᱚᱣᱟᱧ ᱦᱟᱱᱛᱮ᱾ ᱟᱨ ᱱᱚᱛᱮ ᱨᱮ ᱢᱮᱱᱟᱜ ᱠᱚᱣᱟ ᱠᱤᱪᱷᱩ᱾ ᱱᱚᱣᱟ ᱠᱚᱨᱮ ᱴᱩᱠ ᱴᱟᱠ ᱚᱱᱟ ᱠᱷᱚᱥᱞᱟ ᱠᱚ ᱮᱢ ᱠᱟᱫᱟ, ᱱᱚᱣᱟ ᱠᱚ ᱡᱚᱢ ᱮᱢᱟᱱᱟ ᱛᱚ, ᱚᱱᱟ ᱦᱚᱛᱮᱡ ᱛᱮ ᱦᱟᱸᱜ ᱤᱧ ᱞᱟᱜᱟ ᱠᱮᱫ ᱠᱚᱣᱟ᱾ ᱠᱚᱢᱮᱱᱴ ᱠᱚ ᱟᱨᱦᱚᱸ ᱛᱷᱤᱨ ᱮᱱᱟ ᱥᱮ ᱪᱤᱠᱟᱹᱭᱮᱱᱟ ᱦᱟᱸᱜ? ᱧᱩᱛᱩᱢ ᱵᱷᱟᱹᱜᱤ, ᱱᱚᱭᱚᱱᱚᱵ ᱠᱩᱢᱟᱨ ᱵᱟᱹᱵᱩ, ᱵᱤᱫᱩ ᱪᱟᱸᱫᱟᱱᱮ ᱠᱚᱢᱮᱱᱴ ᱟᱠᱟᱫ ᱛᱟᱵᱚᱱᱟ, ᱱᱚᱭᱚᱱᱚᱵ ᱠᱩᱢᱟᱨ ᱵᱟᱹᱵᱩ, तुम अभी बाबू हो और बाबू ही रहोगे। ᱟᱨ ᱪᱷᱟᱲᱚ, ᱩᱱᱤᱭᱟᱜ ᱠᱟᱛᱷᱟ ᱫᱚ ᱵᱟᱫ ᱠᱟᱜ ᱢᱮᱥᱮ᱾ ᱱᱚᱝᱠᱟᱱ ᱠᱚᱫᱚ ᱠᱚ ᱛᱟᱦᱮᱱ ᱜᱮᱭᱟ ᱠᱚ, ᱦᱮᱸ ᱥᱮ? ᱵᱟᱝ, ᱟᱫᱚ ᱡᱟᱦᱟᱸᱭ ᱢᱤᱫᱴᱟᱝ ᱵᱮᱥ ᱫᱚ ᱵᱟᱭ ᱵᱩᱡᱷᱟᱹᱜ ᱜᱮᱭᱟ, ᱦᱮᱸ ᱥᱮ? ᱚᱱᱠᱟᱱᱟᱜ ᱤᱧ ᱦᱚᱸ ᱵᱟᱹᱧ ᱠᱚᱱᱴᱨᱳᱞ ᱫᱟᱲᱮᱭᱟᱜᱼᱟ᱾ ᱡᱟᱦᱟᱸᱭ ᱚᱱᱠᱟᱱᱟᱜ ᱠᱚᱨᱮ ᱠᱚ ᱵᱟᱹᱲᱤᱡ ᱠᱚ ᱠᱚᱢᱮᱱᱴ ᱞᱮᱠᱷᱟᱱ ᱜᱮ ᱨᱤᱯᱞᱟᱭ ᱫᱚ ᱮᱢ ᱥᱟᱱᱟᱧ ᱜᱮᱭᱟ᱾ ᱟᱫᱚ ᱡᱟᱦᱟᱸᱭ ᱞᱟᱭᱤᱵᱷ ᱮ ᱪᱟᱹᱞᱩ ᱠᱟᱜᱼᱟ, ᱩᱱᱤ ᱫᱚ ᱠᱟᱹᱴᱤᱡ, ᱪᱮᱫ ᱠᱚ ᱢᱮᱱᱟ ᱠᱚ, ᱠᱟᱹᱴᱤᱡ ᱱᱚᱨᱢᱮᱞ ᱛᱟᱦᱮᱸ ᱫᱚᱨᱠᱟᱨ᱾ ᱟᱨ ᱥᱟᱭᱤᱰ ᱨᱮ ᱡᱟᱦᱟᱸ ᱠᱚ ᱛᱟᱦᱮᱱᱟ ᱠᱚ, ᱩᱱᱠᱩ ᱨᱟᱯᱷ ᱫᱚᱨᱠᱟᱨ ᱠᱟᱱᱟ, ᱢᱟᱱᱮ ᱮᱠᱫᱚᱢ, ᱪᱮᱫ ᱠᱚ ᱞᱟᱹᱭᱟ ᱠᱚ, ᱡᱚᱵᱟᱵ ᱮᱢ ᱫᱚᱨᱠᱟᱨ ᱠᱟᱱᱟ᱾ ᱩᱱᱤ ᱡᱮᱢᱚᱱ ᱫᱚᱦᱲᱟ ᱵᱟᱨ ᱛᱮᱦᱚᱸ ᱟᱞᱚᱭ ᱥᱮᱴᱮᱨ ᱫᱟᱲᱮᱭᱟᱜ ᱢᱟᱭ, ᱱᱚᱝᱠᱟ ᱫᱚᱠᱚ ᱛᱟᱦᱮᱱᱟ ᱠᱚ᱾ ᱟᱫᱚ ᱵᱟᱭ ᱠᱚᱢᱮᱱᱟᱭ᱾ ᱟᱵᱚ ᱥᱟᱱᱛᱟᱲ ᱦᱚᱸᱠᱚ ᱚᱱᱠᱟᱱᱟ ᱠᱚ, ᱦᱮᱸ ᱥᱮ? ᱟᱹᱰᱤ ᱜᱟᱱᱤᱧ ᱧᱮᱞ ᱠᱟᱜ ᱠᱚᱣᱟ, ᱟᱵᱚ ᱥᱟᱱᱛᱟᱲ ᱦᱚᱸᱠᱚ ᱚᱱᱠᱟᱱ ᱜᱮᱭᱟ ᱠᱚ᱾ ᱚᱱᱠᱟ ᱠᱚ ᱛᱟᱦᱮᱱᱟ, ᱵᱷᱩᱞ ᱵᱷᱟᱞ ᱠᱚ ᱠᱚᱢᱮᱱᱴ ᱜᱮᱭᱟ ᱠᱚ᱾ ᱛᱟᱨᱯᱚᱨ ᱦᱩᱭᱩᱜ ᱠᱟᱱᱟ, ᱢᱟᱱᱮ ᱮᱠᱫᱚᱢ ᱠᱩᱲᱤ ᱦᱚᱯᱚᱱ ᱡᱩᱫᱤ ᱠᱚ ᱧᱟᱢ ᱠᱚᱣᱟ ᱥᱮ ᱢᱤᱫᱴᱟᱝ ᱟᱭᱳ ᱦᱚᱲ ᱡᱩᱫᱤ ᱠᱚ ᱧᱟᱢ ᱠᱚᱣᱟ ᱠᱚ, ᱱᱩᱱᱟᱹᱜ ᱵᱮᱵᱟᱹᱲᱤᱡ ᱠᱚ ᱠᱚᱢᱮᱱᱴ ᱟᱠᱚ ᱜᱮᱭᱟ, ᱟᱹᱰᱤ ᱵᱮᱵᱟᱹᱲᱤᱡ ᱠᱚ ᱠᱚᱢᱮᱱᱴ ᱟᱠᱚᱣᱟ᱾ ᱱᱮᱛᱟᱨ ᱫᱚ ᱛᱟᱣ ᱠᱟᱹᱴᱤᱡ ᱟᱹᱰᱤ ᱜᱟᱱ, ᱟᱫᱚ ᱠᱚᱢᱮᱱᱴ, ᱟᱫᱚ ᱤᱧ ᱫᱚ ᱯᱨᱟᱭ ᱱᱚᱣᱟ ᱠᱟᱛᱷᱟ ᱜᱤᱧ ᱢᱮᱱ ᱥᱟᱱᱟᱧᱟ, ᱡᱟᱦᱟᱸᱭ ᱞᱟᱭᱤᱵᱷ ᱠᱩᱲᱤ ᱦᱚᱯᱚᱱ ᱡᱩᱫᱤ ᱠᱚ ᱪᱟᱹᱞᱩ ᱠᱟᱜ ᱠᱷᱟᱱ, ᱟᱞᱚᱯᱮ ᱵᱚᱛᱚᱨᱚᱜᱼᱟ᱾ ᱱᱩᱠᱩ ᱫᱚ ᱦᱚᱲ ᱨᱮᱱ ᱡᱟᱹᱱᱩᱢ ᱠᱟᱱᱟ ᱠᱚ ᱫᱟᱫᱟ᱾ ᱦᱮᱸ, ᱮᱠᱫᱚᱢ ᱵᱟᱥᱛᱚᱵ ᱦᱚᱲ ᱨᱮᱱ ᱡᱟᱹᱱᱩᱢ ᱠᱟᱱᱟ ᱠᱚ᱾ ᱱᱩᱠᱩ ᱫᱚ ᱢᱤᱫᱴᱟᱝ ᱥᱳᱪ ᱜᱮ ᱵᱷᱮᱜᱟᱨ, ᱢᱟᱱᱮ ᱮᱠᱫᱚᱢ ᱵᱟᱡᱮ ᱥᱳᱪ ᱛᱟᱠᱚ, ᱡᱟᱦᱟᱸ ᱟᱠᱚᱣᱟᱜ ᱩᱭᱦᱟᱹᱨ, ᱚᱱᱟ ᱥᱳᱪ ᱜᱮ ᱵᱟᱹᱱᱩᱜ ᱛᱟᱠᱚᱣᱟ᱾ ᱩᱭᱦᱟᱹᱨ ᱪᱮᱫ ᱠᱚ ᱢᱮᱛᱟᱜᱼᱟ ᱠᱚ, ᱢᱤᱫᱴᱟᱝ ᱢᱟᱹᱱᱢᱤᱭᱟᱜ ᱪᱮᱫ ᱠᱚᱨᱛᱚᱵᱵᱚ ᱠᱟᱱ ᱛᱟᱭᱟ, ᱢᱟᱹᱱᱢᱤᱭᱟᱜ ᱪᱮᱫ ᱢᱤᱫᱴᱟᱝ ᱩᱯᱨᱩᱢ ᱠᱟᱱ ᱛᱟᱭᱟ, ᱡᱮ ᱤᱧ ᱫᱚ ᱵᱟᱭ ᱧᱮᱧᱟᱢᱤᱧ ᱠᱟᱱᱟ᱾ ᱟᱠᱚᱣᱟᱜ ᱩᱫᱽᱫᱮᱥ ᱫᱚ ᱪᱮᱫ ᱠᱟᱱᱟ? ᱡᱮ ᱤᱧ ᱫᱚ ᱵᱟᱭ ᱧᱮᱧᱟᱢᱤᱧ ᱠᱟᱱᱟ, ᱟᱨ ᱡᱟᱦᱟᱸ ᱞᱮᱠᱟ ᱜᱤᱧ ᱚᱞᱟᱭ ᱨᱮᱦᱚᱸ ᱜᱟᱱᱚᱜᱼᱟ᱾ ᱠᱤᱱᱛᱩ ᱵᱟᱝᱟ, ᱟᱢᱟᱜ ᱡᱮ ᱱᱚᱜᱼᱚ ᱱᱚᱣᱟ, ᱱᱚᱜᱼᱚᱭ ᱡᱮ ᱠᱟᱹᱴᱤᱡ ᱮᱢ ᱚᱞ ᱫᱟ, ᱠᱚᱢᱮᱱᱴ ᱫᱟ, ᱱᱚᱣᱟ ᱜᱮ ᱟᱢᱟᱜ, ᱱᱚᱣᱟ ᱠᱚᱢᱮᱱᱴ ᱜᱮ ᱦᱟᱸᱜ ᱵᱟᱥᱛᱚᱵ ᱢᱚᱪᱟ ᱠᱷᱚᱱᱟᱜ ᱦᱚᱸᱢ ᱞᱟᱹᱭ ᱩᱰᱩᱠᱟ ᱢᱤᱫ ᱫᱤᱱ ᱦᱤᱞᱳᱜ, ᱟᱯᱮ ᱦᱚᱲ ᱥᱟᱞᱟᱜ, ᱟᱠᱚᱣᱟᱜ ᱯᱚᱨᱤᱵᱟᱨ ᱥᱟᱞᱟᱜ ᱱᱚᱝᱠᱟ ᱠᱚ ᱞᱟᱹᱭ ᱩᱰᱩᱠᱟ᱾ ᱩᱱᱠᱩ ᱫᱚ ᱩᱭᱦᱟᱹᱨ ᱵᱷᱟᱵᱽᱱᱟ ᱜᱮ ᱮᱠᱫᱚᱢ ᱵᱮᱴᱷᱤᱠ, ᱢᱟᱱᱮ ᱵᱟᱡᱮ ᱜᱮᱛᱟ ᱠᱚᱣᱟ ᱮᱠᱫᱚᱢ᱾ ᱢᱤᱫ ᱠᱟᱛᱷᱟ ᱛᱮ ᱞᱟᱹᱭ ᱜᱟᱱᱚᱜᱼᱟ, ᱟᱹᱰᱤ ᱵᱟᱡᱮ ᱜᱮᱛᱟ ᱠᱚᱣᱟ, ᱱᱚᱝᱠᱟᱱ ᱤᱭᱟᱹ ᱠᱟᱱ ᱛᱟᱠᱚᱣᱟ᱾ ᱡᱮ ᱠᱚᱢᱮᱱᱴ ᱫᱟᱢ ᱢᱟᱱᱮ ᱛᱚ ᱟᱢᱮᱢ ᱩᱭᱦᱟᱹᱨ ᱟᱠᱟᱫᱟ, ᱵᱚᱦᱚᱜ ᱨᱮᱢ ᱩᱭᱦᱟᱹᱨ ᱟᱠᱟᱫᱟ᱾ ᱟᱨ ᱚᱱᱟ ᱡᱮ ᱢᱚᱪᱟ ᱛᱟᱞᱟᱛᱮ ᱵᱟᱢ ᱨᱚᱲᱟ, ᱢᱤᱫ ᱫᱤᱱ ᱦᱤᱞᱳᱜ ᱟᱯᱮᱨᱮᱱ ᱢᱟᱱᱮ ᱚᱠᱚᱭ ᱯᱚᱨᱤᱵᱟᱨ ᱥᱟᱞᱟᱜ ᱵᱟᱢ ᱵᱮᱵᱚᱦᱟᱨᱟ, ᱱᱚᱝᱠᱟᱱ ᱠᱟᱛᱷᱟ ᱫᱚ ᱵᱟᱝ ᱠᱟᱱᱟ᱾ ᱩᱭᱦᱟᱹᱨ ᱨᱮ ᱛᱟᱦᱮᱱ ᱠᱟᱱᱟ ᱥᱮ ᱵᱚᱦᱚᱜ ᱨᱮ ᱛᱟᱦᱮᱱ ᱠᱟᱱᱟ᱾ ᱚᱱᱟ ᱠᱷᱟᱹᱛᱤᱨ ᱪᱮᱫ ᱠᱚ ᱞᱟᱹᱭᱟ ᱠᱚ, ᱵᱷᱟᱜᱮᱭᱟᱜ ᱜᱮ ᱩᱭᱦᱟᱹᱨ ᱫᱚᱦᱚᱭ ᱢᱮ, ᱵᱷᱟᱜᱮᱭᱟᱜ ᱜᱮ ᱦᱩᱫᱤᱥ ᱢᱮ, ᱛᱟᱛᱮ ᱥᱚᱨᱵᱚ ᱥᱚᱢᱚᱭ ᱟᱢᱟᱜ ᱢᱤᱫᱴᱟᱝ ᱵᱷᱟᱜᱮᱭᱟᱜ ᱜᱮ ᱛᱟᱦᱮᱱᱟ᱾ ᱟᱹᱰᱤ ᱵᱟᱡᱮ ᱦᱚᱲ ᱠᱟᱱᱟ ᱠᱚ, ᱥᱟᱹᱨᱤ ᱩᱛᱟᱹᱨ ᱜᱮ ᱱᱩᱠᱩ ᱫᱚ ᱡᱟᱹᱱᱩᱢ ᱠᱟᱱᱟ ᱠᱚ᱾ ᱟᱵᱚ ᱫᱚ ᱡᱳᱜᱽᱜᱚ ᱡᱚᱵᱟᱵ ᱵᱚᱱ ᱮᱢᱟ ᱠᱚᱣᱟ ᱥᱮ, ᱵᱮᱥᱤ ᱜᱷᱟᱹᱲᱤᱡ ᱵᱟᱝ ᱠᱚ ᱴᱤᱠᱟᱹᱣ ᱫᱟᱲᱮᱭᱟᱜᱼᱟ, ᱮᱠᱫᱚᱢ ᱵᱟᱠᱚ ᱴᱤᱠᱟᱹᱣ ᱫᱟᱲᱮᱭᱟᱜᱼᱟ ᱠᱚ᱾ ᱦᱤᱡᱩᱜ ᱟᱠᱚ, ᱵᱟᱝ ᱦᱤᱡᱩᱜ ᱫᱚ ᱵᱟᱝ ᱠᱟᱱᱟ, ᱦᱤᱡᱩᱜ ᱜᱮᱭᱟ ᱠᱚ, ᱴᱨᱟᱭᱟᱠᱚ, ᱢᱟᱱᱮ ᱱᱚᱰᱮᱱᱟᱜ ᱯᱟᱣᱟᱨ ᱪᱮᱫ, ᱡᱩᱫᱤ ᱱᱚᱰᱮ ᱫᱩᱨᱵᱚᱞ ᱡᱩᱫᱤ ᱧᱟᱢ ᱛᱟᱢᱟᱭ ᱨᱚᱲ ᱨᱮ, ᱠᱤ ᱡᱟᱦᱟᱱᱟᱜ ᱨᱮ ᱚᱱᱠᱟᱱ ᱛᱮᱞᱟ, ᱡᱳᱜᱽᱜᱚ ᱛᱮᱞᱟ ᱡᱩᱫᱤ ᱵᱟᱢ ᱮᱢᱟᱭᱟ, ᱡᱳᱜᱽᱜᱚ ᱡᱚᱵᱟᱵ ᱡᱩᱫᱤ ᱵᱟᱢ ᱮᱢᱟᱭᱟ, ᱛᱟᱦᱚᱞᱮ ᱩᱱᱤ ᱟᱨᱦᱚᱸ ᱛᱟᱹᱦᱩᱭ ᱛᱟᱦᱮᱸ ᱤᱫᱤᱭᱟ, ᱠᱚᱢᱮᱱᱴ ᱤᱫᱤᱭᱟᱭ᱾ ᱟᱫᱚ ᱟᱵᱚ ᱢᱟ ᱚᱱᱠᱟᱱ ᱠᱚᱫᱚ ᱵᱟᱝ ᱠᱟᱱᱟ ᱵᱚᱱ, ᱟᱵᱚ ᱫᱚ ᱮᱠᱫᱚᱢ ᱡᱳᱜᱽᱜᱚ ᱡᱚᱵᱟᱵ ᱵᱚᱱ ᱮᱢᱟ ᱠᱚᱣᱟ, ᱡᱟᱦᱟᱸ ᱞᱮᱠᱟᱱᱤᱡ ᱜᱮ ᱥᱮᱴᱮᱨ ᱦᱚᱪᱚᱱᱤᱡ ᱥᱮ᱾ ᱟᱨᱚ ᱫᱚᱨᱠᱟᱨ ᱦᱩᱭᱩᱜᱼᱟ, ᱩᱱᱤᱭᱟᱜ ᱟᱭᱰᱤ ᱥᱩᱫᱽᱫᱷᱟᱹ ᱨᱤᱥᱤᱵᱷ ᱫᱚᱦᱚ ᱦᱩᱭᱩᱜᱼᱟ, ᱥᱠᱨᱤᱱᱥᱚᱴ ᱠᱟᱛᱮ ᱫᱚᱦᱚ ᱠᱟᱛᱮ ᱯᱷᱤᱨ ᱟᱨᱦᱚᱸ ᱤᱧ ᱛᱚᱧ ᱢᱮᱛᱟ ᱠᱚᱜᱮᱭᱟ, ᱤᱧ ᱫᱚᱧ ᱡᱩᱜᱟ, ᱟᱞᱚᱯᱮ ᱠᱚᱢᱮᱱᱴ ᱵᱟᱲᱟᱭᱟ, ᱱᱚᱣᱟ ᱠᱚᱫᱚ ᱪᱮᱫ ᱦᱩᱭᱩᱜᱼᱟ, ᱦᱮᱸ ᱥᱮ? ᱵᱮᱠᱟᱨ ᱡᱤᱱᱤᱥ ᱠᱟᱱᱟ᱾ ᱢᱤᱫᱴᱟᱝ ᱵᱷᱟᱜᱮᱭᱟᱜ ᱦᱩᱫᱤᱥ ᱢᱮ, ᱵᱷᱟᱜᱮᱭᱟᱜ ᱨᱚᱲ ᱢᱮ, ᱵᱷᱟᱜᱮᱭᱟᱜ ᱞᱟᱸᱫᱟᱭ ᱢᱮ᱾ ᱡᱩᱫᱤ ᱧᱮᱞ ᱵᱟᱝ ᱥᱟᱱᱟ ᱢᱮᱭᱟ, ᱚᱱᱟ ᱞᱟᱭᱤᱵᱷ ᱠᱷᱚᱱᱟᱜ ᱮᱢ ᱥᱚᱨᱟᱣ ᱮᱱᱟ, ᱮᱴᱟᱜ ᱯᱞᱟᱴᱯᱷᱚᱨᱢ ᱧᱮᱞ ᱮᱫᱟ, ᱨᱤᱞ ᱠᱚ, ᱦᱮᱱᱛᱮᱱ ᱠᱚ, ᱱᱟᱱᱟ ᱦᱩᱱᱟᱹᱨ ᱮᱴᱟᱜ ᱡᱤᱱᱤᱥ ᱠᱚ ᱧᱮᱞ ᱢᱮ, ᱦᱮᱸ ᱥᱮ? ᱟᱫᱚ ᱩᱱᱠᱩᱣᱟᱜ ᱦᱩᱫᱤᱥ, ᱩᱭᱦᱟᱹᱨ ᱵᱷᱟᱵᱽᱱᱟ, ᱡᱚᱥ ᱜᱮ ᱵᱟᱹᱱᱩᱜ ᱛᱟᱠᱚᱣᱟ, ᱱᱚᱝᱠᱟᱱ ᱡᱤᱱᱤᱥ ᱠᱟᱱ ᱛᱟᱠᱚᱣᱟ᱾ ᱵᱟᱡᱮ ᱦᱚᱲ ᱠᱟᱱᱟ ᱠᱚ, ᱢᱤᱫ ᱞᱮᱠᱟᱛᱮ ᱞᱟᱹᱭ ᱜᱟᱱᱚᱜᱼᱟ, ᱵᱟᱡᱮ ᱦᱚᱲ, ᱯᱷᱟᱞᱛᱩ ᱦᱚᱲ᱾ ᱫᱟᱹᱲ ᱠᱮᱫᱟᱭ ᱵᱟᱝ, ᱫᱟᱹᱲ ᱠᱮᱫᱟᱭ᱾ ᱧᱮᱞ ᱫᱟᱭ ᱠᱚᱢᱮᱱᱴ ᱠᱷᱚᱱᱟᱜ ᱦᱚᱸ ᱡᱩᱫᱤ ᱱᱚᱝᱠᱟ ᱨᱤᱯᱞᱟᱭ ᱦᱤᱡᱩᱜᱼᱟ, ᱟᱨ ᱤᱧ ᱦᱚᱸ ᱡᱩᱫᱤᱧ ᱞᱟᱹᱭᱟ, ᱩᱱᱤ ᱫᱚ ᱟᱫᱚ ᱵᱟᱭ ᱛᱟᱦᱮᱱᱟ᱾ ᱟᱨᱦᱚᱸ ᱡᱩᱫᱤ ᱛᱟᱦᱮᱱᱟᱠᱚ ᱟᱨ ᱢᱤᱫ ᱵᱟᱨ ᱦᱚᱲ, ᱱᱚᱝᱠᱟ ᱜᱮ ᱢᱟᱲᱟᱝ ᱫᱚᱯᱷᱟ ᱨᱮ ᱪᱮᱫ, ᱱᱚᱝᱠᱟ ᱜᱮ ᱛᱟᱦᱮᱸ ᱠᱟᱱ ᱛᱟᱦᱮᱸᱫ, ᱛᱤᱠᱤᱱ ᱵᱮᱲᱟ ᱨᱤᱧ ᱞᱟᱭᱤᱵᱷ ᱮᱫ ᱛᱟᱦᱮᱸᱫ, ᱥᱩᱥᱢᱤᱛᱟ ᱱᱚᱝᱠᱟ ᱜᱮ ᱠᱚᱢᱮᱱᱴ ᱮᱫ ᱛᱟᱦᱮᱸᱫ, ᱢᱤᱫᱴᱟᱝ ᱮ ᱛᱟᱦᱮᱸ ᱠᱟᱱᱟᱭ, ᱵᱟᱡᱮ ᱵᱟᱡᱮ ᱠᱚᱢᱮᱱᱴ ᱮᱫ ᱛᱟᱦᱮᱸᱫ, ᱢᱤᱫᱴᱟᱝ ᱜᱮ ᱠᱚᱢᱮᱱᱴ ᱞᱮᱫ ᱛᱟᱦᱮᱸᱫ ᱱᱤᱝᱠᱟᱹ ᱜᱮ᱾ ᱟᱨ ᱥᱩᱥᱢᱤᱛᱟᱭ ᱛᱟᱦᱮᱸ ᱠᱟᱱᱟᱭ, ᱞᱟᱹᱭᱫᱟᱭ, "ᱫᱟᱫᱟ, ᱱᱤᱛᱚᱜ ᱫᱚ ᱦᱟᱸᱜ ᱤᱧ ᱮᱢᱟᱭ ᱠᱟᱱᱟ᱾" ᱟᱫᱚᱧ ᱞᱟᱹᱭᱫᱟ, "ᱮᱢ ᱦᱚᱸ ᱫᱚᱨᱠᱟᱨ ᱠᱟᱱᱟ᱾" ᱟᱨ ᱤᱧ ᱱᱚᱛᱮ ᱠᱷᱚᱱᱟᱜ ᱤᱧ ᱛᱮᱞᱟ ᱟᱫᱮᱭᱟ, ᱟᱨ ᱟᱡ ᱚᱱᱛᱮ ᱠᱷᱚᱱᱟᱜ ᱮ ᱠᱚᱢᱮᱱᱴ ᱟᱫᱮᱭᱟ ᱱᱤᱝᱠᱟᱹ ᱜᱮ, ᱟᱫᱚ ᱩᱱᱤ ᱦᱚᱸᱭ ᱫᱟᱹᱲ ᱠᱮᱫᱟ᱾ ᱛᱟᱦᱮᱱᱟᱠᱚ, ᱵᱟᱝ ᱛᱟᱦᱮᱸ ᱫᱚ ᱵᱟᱝ, ᱦᱤᱡᱩᱜ ᱟᱠᱚ, ᱴᱨᱟᱭᱟᱠᱚ, ᱢᱟᱱᱮ ᱫᱩᱨᱵᱚᱞ ᱡᱩᱫᱤ ᱠᱚ ᱧᱟᱢᱟ, ᱩᱱᱠᱩ ᱫᱚᱠᱚ ᱴᱨᱟᱭᱟᱠᱚ᱾ ᱫᱮᱠᱷᱤ ᱩᱱᱤᱭᱟᱜ ᱢᱩভᱢᱮᱱᱴ ᱜᱚᱲ, ᱩᱱᱠᱩᱣᱟᱜ ᱩᱫᱽᱫᱮᱥᱥᱚ ᱫᱚ ᱪᱮᱫ ᱠᱟᱱ ᱛᱟᱠᱚᱣᱟ? ᱢᱩভᱢᱮᱱᱴ, ᱡᱟᱦᱟᱸ ᱢᱤᱫᱴᱟᱝ ᱥᱳᱱᱫᱚᱨᱡᱚ ᱛᱟᱦᱮᱱᱟ ᱢᱤᱫᱴᱟᱝ ᱨᱚᱯᱚᱲ ᱨᱮᱱᱟᱜ, ᱡᱮᱢᱚᱱ ᱱᱚᱜᱼᱚᱭ ᱱᱤᱛᱚᱜ ᱥᱳᱱᱫᱚᱨᱡᱚ ᱢᱮᱱᱟᱜᱼᱟ, ᱢᱤᱫᱴᱟᱝ ᱵᱮᱥ ᱥᱟᱺᱦᱤᱡ ᱨᱚᱯᱚᱲ ᱦᱩᱭᱩᱜ ᱠᱟᱱᱟ᱾ ᱠᱤᱪᱷᱩ ᱦᱚᱲ ᱫᱚᱠᱚ, ᱩᱱᱠᱩᱣᱟᱜ ᱫᱚᱠᱚ ᱚᱱᱠᱟ ᱜᱮᱠᱚ ᱴᱨᱟᱭ ᱵᱟᱲᱟ ᱟᱠᱟᱫᱟ, ᱡᱮ ᱢᱤᱫᱴᱟᱝ ᱥᱳᱱᱫᱚᱨᱡᱚ ᱡᱤᱱᱤᱥᱴᱟᱜ ᱮ ᱪᱟᱵᱟᱭᱟᱭ᱾ ᱱᱚᱰᱮ ᱵᱷᱟᱜᱮ ᱧᱚᱜ ᱛᱮᱞᱟ ᱡᱮᱢᱚᱱ ᱨᱩᱣᱟᱹᱲ ᱦᱩᱭᱩᱜ ᱠᱟᱱᱟ, ᱟᱨ ᱩᱱᱤ ᱚᱱᱟ ᱡᱤᱱᱤᱥᱴᱟᱜ ᱮ ᱵᱚᱥᱴᱚᱭᱟ, ᱱᱚᱝᱠᱟᱱ ᱩᱫᱽᱫᱮᱥᱥᱚ ᱛᱟᱠᱚ, ᱮᱴᱟᱜ ᱠᱤᱪᱷᱩ ᱫᱚ ᱵᱟᱝ᱾ ᱫᱟᱹᱲ ᱠᱮᱫᱟ, ᱟᱫᱚ ᱫᱚᱦᱲᱟ ᱵᱟᱭ ᱠᱚᱢᱮᱱᱴ ᱞᱮᱫᱟᱭ᱾ ᱟᱫᱚ ᱩᱱᱠᱩᱣᱟᱜ ᱫᱚ ᱵᱟᱡᱮ ᱦᱚᱲ ᱥᱮ, ᱵᱟᱠᱚ ᱞᱟᱹᱭᱟ ᱵᱟᱡᱮ ᱦᱚᱲᱟᱜ ᱫᱚ ᱠᱟᱹᱢᱤ ᱛᱟᱠᱚ ᱪᱮᱫ? ᱵᱮᱠᱟᱨ᱾ ᱢᱟᱱᱮ ᱠᱳᱱᱳ ᱫᱮᱠᱷᱟ ᱜᱮᱞᱚ ᱩᱱᱤ ᱮᱠᱵᱟᱨᱮ ᱯᱚᱨᱤᱵᱟᱨ ᱨᱤᱱᱤᱡ ᱢᱤᱫ ᱱᱚᱢᱵᱚᱨ, ᱪᱮᱫ ᱠᱚ ᱞᱟᱹᱭᱟ ᱠᱚ, ᱵᱟᱡᱮ ᱦᱚᱲ ᱠᱟᱱᱟᱭ, ᱵᱟᱝᱠᱷᱟᱱ ᱱᱚᱝᱠᱟᱱ ᱦᱩᱫᱤᱥ ᱵᱟᱝ ᱛᱟᱦᱮᱱ ᱛᱟᱠᱚᱣᱟ᱾ ᱚᱱᱟ ᱠᱚᱛᱮ, ᱚᱱᱟ ᱠᱚᱜᱮ ᱡᱟᱦᱟᱸᱭᱟᱜ ᱞᱟᱭᱤᱵᱷ ᱠᱚᱨᱮ ᱠᱚ ᱪᱟᱞᱟᱜᱼᱟ, ᱚᱱᱠᱟ ᱠᱚ ᱠᱚᱢᱮᱱᱴ ᱟᱠᱚ, ᱱᱤᱭᱟᱹ ᱜᱮ ᱵᱟᱡᱮ ᱦᱚᱲᱟᱜ ᱠᱟᱹᱢᱤ ᱜᱮ ᱚᱱᱟ ᱠᱟᱱᱟ ᱟᱨᱠᱤ᱾ ᱵᱮᱠᱟᱨ ᱦᱚᱲ ᱥᱮ ᱵᱮᱠᱟᱨ ᱦᱚᱲ, ᱫᱟᱹᱲ ᱠᱮᱫᱟᱭ, ᱟᱫᱚ ᱵᱟᱭ ᱴᱤᱠᱟᱹᱣ ᱞᱮᱱᱟ᱾ ᱪᱮᱫ ᱮᱢ ᱢᱮᱛᱟ ᱠᱚᱣᱟ? ᱡᱚᱛᱚ ᱥᱚᱵ ᱤᱪᱟᱹᱜ ᱵᱟᱦᱟ ᱦᱚᱸ ᱯᱟᱞᱮᱱᱮ ᱚᱠᱟᱭᱮᱱ ᱛᱟᱵᱚᱱᱟᱭ, ᱤᱪᱟᱹᱜ ᱵᱟᱦᱟ ᱵᱞᱚᱜ᱾ ᱯᱟᱞᱮ ᱩᱱᱤ ᱦᱚᱸ ᱦᱟᱸᱜ ᱠᱟᱹᱢᱤ ᱠᱚ ᱢᱮᱱᱟᱜ ᱛᱟᱭᱟ ᱥᱮ ᱪᱮᱫ ᱞᱮᱠᱟ ᱦᱟᱸᱜ᱾ ᱦᱚᱞᱟ ᱤᱪᱟᱹᱜ ᱵᱟᱦᱟ ᱵᱞᱚᱜ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ ᱦᱟᱸᱜ, ᱦᱚᱞᱟ ᱦᱚᱸ ᱨᱚᱯᱚᱲ ᱦᱩᱭᱩᱜ ᱠᱟᱱ ᱛᱟᱦᱮᱸᱫ᱾ ᱟᱨ ᱦᱤᱞᱤ ᱛᱟᱠᱚ ᱫᱚ ᱫᱟ, ᱳ, ᱦᱤᱞᱤ ᱛᱟᱠᱚ ᱫᱚ ᱦᱟᱸᱜ ᱚᱲᱟᱜ ᱨᱮᱜᱮ ᱢᱮᱱᱟᱜ ᱠᱚᱣᱟ᱾ ᱟᱨ ᱵᱤᱴᱤ ᱦᱚᱸ ᱚᱲᱟᱜ ᱨᱮᱜᱮ ᱢᱮᱱᱟᱭᱟ ᱦᱟᱸᱜ᱾ ᱟᱨ ᱱᱤᱛᱚᱜ ᱫᱚ ᱟᱫᱚ ᱤᱥᱤᱱ ᱵᱟᱥᱟᱝ ᱠᱚᱨᱮᱱᱟᱜ ᱰᱤᱥ ᱴᱩᱠᱩᱡ ᱜᱷᱟᱥᱟᱣ ᱥᱟᱯᱷᱟ, ᱟᱨ ᱚᱲᱟᱜ ᱫᱩᱣᱟᱹᱨ ᱠᱚ ᱡᱚᱜ ᱥᱟᱯᱷᱟ, ᱤᱱᱟᱹ ᱠᱚᱜᱮ ᱦᱟᱸᱜ᱾ ᱟᱨ ᱤᱧ ᱢᱟ ᱱᱚᱛᱮ ᱨᱮᱜᱮ ᱦᱟᱸᱜ ᱢᱮᱨᱚᱢᱤᱧ ᱜᱩᱯᱤ ᱠᱟᱱᱟ᱾ ᱦᱤᱞᱤ ᱢᱟ ᱵᱟᱹᱧ ᱟᱹᱜᱩ ᱫᱟᱲᱮᱭᱟᱭ ᱠᱟᱱ ᱛᱟᱵᱚᱱᱟ, ᱞᱟᱭᱤᱵᱷ ᱦᱚᱸ ᱱᱚᱛᱮ ᱨᱮᱜᱮᱧ ᱪᱟᱹᱞᱩᱭᱮᱫᱟ᱾ ᱟᱨ ᱢᱤᱫ ᱫᱤᱱ ᱵᱷᱟᱵᱟᱣ ᱫᱟ ᱦᱟᱸᱜ ᱤᱧ ᱞᱟᱭᱤᱵᱷ ᱨᱮᱜᱮᱧ ᱟᱹᱜᱩᱭᱮᱭᱟ ᱦᱟᱸᱜ, 1 ᱜᱷᱚᱱᱴᱟ ᱞᱮᱠᱟ ᱦᱟᱸᱜ ᱞᱤᱧ ᱵᱟᱱᱟ ᱦᱚᱲ ᱞᱤᱧ ᱛᱟᱦᱮᱱᱟ ᱥᱟᱶ ᱥᱟᱶ ᱨᱮᱜᱮ᱾ ᱚᱱᱠᱟᱱ ᱛᱤᱠᱤᱱ ᱵᱮᱲᱟ ᱴᱟᱭᱤᱢ ᱫᱚ ᱦᱟᱸᱜ ᱯᱷᱨᱤ ᱛᱟᱦᱮᱸ ᱦᱩᱭᱩᱜᱼᱟ᱾ ᱚᱱᱟ ᱛᱤᱠᱤᱱ ᱵᱮᱲᱟ ᱨᱮᱜᱮ ᱦᱟᱸᱜ ᱞᱟᱭᱤᱵᱷ ᱠᱚᱨᱟᱣ ᱦᱩᱭᱩᱜᱼᱟ᱾ ᱟᱹᱰᱤ ᱫᱤᱱ ᱟᱡ ᱦᱚᱸ ᱮᱱᱟᱝ ᱜᱮᱞᱤᱧ ᱨᱚᱯᱚᱲ ᱠᱟᱱ ᱛᱟᱦᱮᱸᱫ, ᱤᱧ ᱜᱮ ᱫᱤᱱᱤᱧ ᱞᱟᱭᱤᱵᱷ ᱫᱟ ᱟᱨ ᱟᱢ ᱦᱚᱸ ᱵᱟᱢ ᱛᱟᱦᱮᱱ ᱠᱟᱱᱟ᱾ ᱥᱟᱶ ᱨᱮᱢ ᱛᱟᱦᱮᱸ ᱞᱮᱱᱠᱷᱟᱱ ᱦᱟᱸᱜ ᱛᱤᱱᱟᱹᱜ ᱢᱚᱡᱟ ᱵᱩᱡᱷᱟᱹᱜᱼᱟ, ᱚᱰᱤᱭᱮᱱᱥ ᱠᱚᱦᱚᱸ ᱵᱮᱥ ᱠᱚ ᱵᱩᱡᱷᱟᱹᱣᱟ, ᱟᱢ ᱦᱚᱸᱠᱚ ᱠᱩᱞᱤ ᱛᱚᱨᱟ ᱢᱮᱭᱟ, ᱤᱧ ᱦᱚᱸᱠᱚ ᱠᱩᱞᱤ ᱛᱚᱨᱟᱧᱟ, ᱛᱮᱞᱟ ᱵᱟᱱᱟ ᱦᱚᱲ ᱛᱮᱞᱟᱝ ᱨᱩᱣᱟᱹᱲ ᱟᱠᱚᱣᱟ, ᱦᱮᱸ ᱥᱮ? ᱟᱫᱚᱭ ᱞᱟᱹᱭᱫᱟ, ᱱᱚᱝᱠᱟ ᱢᱟ ᱴᱟᱭᱤᱢ ᱵᱟᱭ ᱦᱩᱭᱩᱜ ᱠᱟᱱᱟ, ᱛᱤᱠᱤᱱ ᱵᱮᱜᱚᱨ ᱢᱟ ᱴᱟᱭᱤᱢ ᱵᱟᱭ ᱦᱩᱭᱩᱜᱼᱟ᱾ ᱟᱫᱚᱧ ᱢᱮᱛᱟᱭ ᱠᱟᱱᱟ, ᱴᱷᱤᱠ ᱜᱮᱭᱟ, ᱜᱟᱯᱟ ᱵᱟᱝᱠᱷᱟᱱ ᱢᱮᱭᱟᱝ ᱥᱮᱫ ᱛᱮ ᱦᱟᱸᱜ ᱥᱚᱢᱚᱭ ᱩᱰᱩᱠ ᱦᱩᱭᱩᱜᱼᱟ, ᱡᱟᱦᱟᱸ ᱯᱨᱚᱠᱟᱨ ᱛᱮᱜᱮ ᱥᱚᱢᱚᱭ ᱩᱰᱩᱠ ᱠᱟᱛᱮ ᱦᱟᱸᱜ ᱤᱭᱟᱹ ᱦᱩᱭᱩᱜᱼᱟ, ᱢᱟᱱᱮ ᱞᱟᱭᱤᱵᱷ ᱨᱮ ᱟᱹᱜᱩ ᱦᱩᱭᱩᱜᱼᱟ᱾ ᱟᱨ ᱱᱤᱭᱟᱹ ᱥᱚᱢᱚᱭ ᱫᱚ ᱵᱷᱤᱰᱤᱭᱳ ᱦᱚᱸ ᱠᱷᱩᱵ ᱵᱷᱟᱜᱮ ᱵᱟᱝ ᱵᱮᱱᱟᱣ ᱮᱫᱟ, ᱠᱤᱪᱷᱩ ᱥᱚᱢᱚᱥᱥᱟᱜ ᱠᱟᱱᱟ, ᱪᱮᱫᱟᱜ ᱪᱚ ᱤᱧ ᱥᱟᱶ, ᱢᱟᱱᱮ ᱰᱟᱣᱩᱱ ᱟᱠᱟᱫᱟ ᱠᱚ, ᱟᱹᱰᱤ ᱛᱮᱫ ᱠᱚ ᱰᱟᱣᱩᱱ ᱟᱠᱟᱫᱟ ᱠᱚ, ᱟᱹᱰᱤ ᱡᱳᱨ ᱠᱚ ᱰᱟᱣᱩᱱ ᱟᱠᱟᱫᱟ ᱠᱚ᱾ ᱢᱟᱲᱟᱝ ᱫᱚᱯᱷᱟ ᱞᱮᱠᱟ ᱜᱮ ᱢᱤᱫ ᱫᱷᱟᱣ ᱱᱚᱝᱠᱟ ᱜᱮ ᱦᱩᱭ ᱞᱮᱱ ᱛᱟᱦᱮᱸᱫ, ᱵᱷᱤᱰᱤᱭᱳ ᱰᱟᱣᱩᱱ ᱟᱨ ᱰᱟᱣᱩᱱ ᱨᱮᱜᱮ ᱢᱮᱱᱟᱜ ᱜᱮᱭᱟ ᱦᱟᱸᱜ, ᱱᱚᱨᱢᱮᱞ ᱟᱹᱣᱨᱤ ᱦᱤᱡᱩᱜᱼᱟ᱾ ᱟᱫᱚ ᱱᱚᱣᱟ ᱠᱚᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱦᱟᱸᱜ ᱟᱯᱚᱜᱼᱟ᱾ ᱱᱤᱭᱟᱹ ᱦᱚᱯᱛᱟ ᱨᱮᱭᱟᱜ ᱱᱚᱝᱠᱟ ᱰᱟᱣᱩᱱ ᱠᱚ ᱫᱚᱦᱚᱭᱟ, ᱛᱟᱨᱯᱚᱨᱮ ᱦᱚᱯᱛᱟ ᱫᱚ ᱦᱟᱸᱜ ᱟᱨᱦᱚᱸ ᱡᱮ ᱟᱯ ᱰᱟᱣᱩᱱ ᱛᱟᱦᱮᱱᱟ, ᱡᱮᱢᱚᱱ ᱵᱮᱵᱽᱥᱟ ᱵᱟᱱᱤᱡᱽᱡᱚ ᱠᱚᱨᱮ ᱪᱮᱫ ᱞᱮᱠᱟ ᱛᱟᱦᱮᱱᱟ, ᱱᱚᱣᱟ ᱨᱮᱦᱚᱸ ᱦᱟᱸᱜ ᱚᱱᱠᱟ ᱜᱮ ᱠᱚ ᱥᱤᱥᱴᱮᱢ ᱟᱠᱟᱫᱟ ᱥᱮ ᱪᱮᱫ ᱞᱮᱠᱟ ᱟᱠᱟᱫᱟ ᱠᱚ ᱦᱟᱸᱜ᱾ ᱤᱪᱟᱹᱜ ᱵᱟᱦᱟ ᱵᱞᱚᱜ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ᱾ ᱦᱚᱞᱟ ᱤᱱᱥᱴᱟᱜᱨᱟᱢ ᱨᱮ ᱠᱤᱪᱷᱩ ᱤᱧᱟᱹᱜ ᱱᱮᱴᱣᱟᱨᱠ ᱯᱨᱚᱵᱞᱮᱢ ᱛᱟᱦᱮᱸ ᱠᱟᱱᱟ, ᱨᱚᱯᱚᱲᱚᱜ ᱦᱩᱭᱩᱜ ᱠᱟᱱ ᱛᱟᱦᱮᱸᱫ ᱯᱟᱞᱮ, ᱟᱫᱚ ᱠᱚᱱᱴᱮᱠᱴ ᱜᱮ ᱵᱟᱭ ᱦᱩᱭ ᱞᱮᱱᱟ ᱦᱟᱸᱜ᱾ ᱟᱫᱚ ᱚᱱᱟ ᱜᱮᱞᱤᱧ ᱨᱚᱯᱚᱲᱟ ᱢᱮᱱᱛᱮ ᱦᱟᱸᱜ, ᱟᱨ ᱪᱟᱞᱟᱣ ᱱᱟᱭ ᱥᱮ ᱪᱮᱫ ᱞᱮᱠᱟ ᱦᱟᱸᱜ᱾ ᱤᱪᱟᱹᱜ ᱵᱟᱦᱟ ᱵᱞᱚᱜ, ᱤᱪᱟᱹᱜ ᱵᱟᱦᱟ ᱵᱞᱚᱜ ᱠᱚ ᱢᱮᱱᱟᱢ ᱠᱷᱟᱱ ᱠᱚᱢᱮᱱᱴ ᱛᱟᱵᱚᱱ ᱢᱮ ᱦᱟᱸᱜ᱾ ᱦᱚᱞᱟ ᱤᱱᱥᱴᱟᱜᱨᱟᱢ ᱨᱮ, ᱦᱮᱸ, ᱢᱮᱱᱥᱮᱱ ᱦᱩᱭᱩᱜ ᱠᱟᱱ ᱛᱟᱦᱮᱸᱫ᱾ ᱟᱨ ᱟᱞᱮ ᱱᱚᱰᱮ ᱫᱚ ᱡᱷᱚᱛᱚ ᱠᱷᱚᱱᱟᱜ ᱥᱚᱢᱚᱥᱥᱟ, ᱚᱱᱟ ᱢᱟᱨᱟᱝ ᱥᱚᱢᱚᱥᱥᱟ ᱫᱚ ᱦᱩᱭᱩᱜ ᱠᱟᱱᱟ ᱪᱮᱫ? ᱱᱮᱴᱣᱟᱨᱠ ᱨᱮᱱᱟᱜ᱾ ᱟᱨ ᱟᱹᱭᱩᱵ ᱦᱚᱸ ᱟᱹᱭᱩᱵ ᱟᱠᱟᱱᱟ, ᱚᱱᱟ ᱦᱚᱛᱮᱡ ᱛᱮ ᱥᱚᱢᱚᱥᱥᱟᱭ ᱫᱮᱠᱷᱟᱣ ᱜᱚᱫ ᱞᱮᱫᱟᱭ ᱱᱮᱴᱣᱟᱨᱠ ᱨᱮᱱᱟᱜ ᱟᱹᱰᱤ ᱵᱟᱹᱲᱛᱤ ᱜᱮ᱾ ᱯᱟᱞᱮ ᱵᱟᱹᱱᱩᱜ ᱜᱮᱭᱟ ᱥᱮ ᱪᱮᱫ ᱞᱮᱠᱟ, ᱛᱮᱦᱮᱧ ᱟᱨᱦᱚᱸ ᱦᱟᱸᱜ ᱤᱧ ᱢᱮᱥᱮᱡᱽ ᱟᱭᱟ᱾ ᱚᱠᱟ ᱪᱟᱵᱟᱭᱮᱱ ᱪᱚᱠᱚ ᱛᱮᱦᱮᱧ ᱫᱚ ᱦᱚᱲ ᱠᱚᱦᱚᱸ, ᱚᱠᱟᱭᱮᱱ ᱛᱟᱵᱚᱱ ᱪᱚᱠᱚ᱾ ᱠᱤᱪᱷᱩ ᱠᱤᱪᱷᱩ ᱫᱤᱱ ᱫᱚ ᱴᱟᱭᱤᱢ ᱠᱚᱠᱚ ᱧᱟᱢ ᱜᱮᱭᱟ, ᱱᱤᱭᱟᱹ ᱴᱟᱭᱤᱢ ᱠᱚᱨᱮ ᱦᱚᱸ ᱟᱹᱰᱤ ᱥᱚᱠᱛᱚ ᱫᱷᱟᱨᱟ ᱜᱮᱠᱚ ᱡᱚᱲᱟ ᱡᱩᱲᱤᱜ ᱜᱮᱭᱟ᱾ ᱟᱨ ᱠᱤᱪᱷᱩ ᱠᱤᱪᱷᱩ ᱥᱚᱢᱚᱭ ᱠᱚᱨᱮ ᱫᱚ ᱦᱟᱸᱜ ᱠᱟᱹᱢᱤ ᱠᱚᱦᱚᱸ ᱥᱮ ᱟᱹᱰᱤ ᱜᱟᱱ ᱛᱟᱦᱮᱱᱟ ᱥᱮ, ᱚᱲᱟᱜ ᱥᱚᱝᱥᱟᱨ ᱠᱚᱨᱮᱱᱟᱜ ᱵᱮᱠᱛᱤᱜᱚᱛᱚ ᱠᱟᱹᱢᱤ ᱠᱚ ᱦᱟᱱᱛᱮ ᱱᱟᱛᱮ ᱪᱟᱞᱟᱣ ᱠᱚᱨᱮᱱᱟᱜ ᱠᱚ ᱛᱟᱦᱮᱱᱟ ᱱᱤᱭᱟᱹ ᱛᱟᱨᱟᱥᱤᱧ ᱴᱟᱭᱤᱢ ᱫᱚ᱾ ᱚᱱᱟ ᱦᱚᱛᱮᱡ ᱛᱮᱜᱮ ᱦᱟᱸᱜ ᱥᱚᱢᱚᱥᱥᱟᱜ ᱠᱟᱱᱟ᱾ ᱵᱤᱫᱩ ᱪᱟᱸᱫᱟᱱ ᱵᱞᱚᱜ ᱦᱚᱸ ᱯᱟᱞᱮ ᱢᱮᱱᱟᱢ ᱛᱟᱵᱚᱱᱟ ᱥᱮ ᱚᱠᱟᱭᱮᱱᱟᱢ ᱦᱟᱸᱜ? ᱛᱮᱦᱮᱧ ᱫᱚ ᱦᱟᱸᱜ ᱤᱧ ᱨᱚᱯᱚᱲᱟ ᱯᱷᱳᱱ ᱠᱟᱛᱮ ᱟᱢ ᱥᱟᱞᱟᱜ᱾ ᱟᱨ ᱪᱮᱫ ᱠᱚ ᱢᱮᱱᱟ, ᱟᱹᱰᱤ ᱫᱤᱱ ᱨᱚᱯᱚᱲ ᱵᱟᱝ ᱦᱩᱭ ᱠᱟᱱᱟ ᱦᱟᱸᱜ, ᱯᱷᱳᱱᱟ᱾ ᱞᱚᱠᱠᱷᱤ ᱵᱩᱞ ᱦᱟᱸᱥᱫᱟ ᱦᱚᱸ ᱦᱮᱡ ᱠᱟᱛᱮ ᱪᱟᱞᱟᱣᱮᱱ ᱛᱟᱵᱚᱱᱟ, ᱴᱷᱤᱠ ᱜᱮᱭᱟ᱾ ᱵᱤᱫᱩ ᱪᱟᱸᱫᱟᱱ ᱵᱞᱚᱜ ᱢᱮᱱᱟᱢ ᱛᱟᱵᱚᱱᱟ ᱥᱮ ᱵᱟᱝ? ᱨᱤᱯᱞᱟᱭ ᱮᱢ ᱢᱮ᱾ ᱟᱨ ᱢᱮᱱᱟᱢ ᱠᱷᱟᱱ ᱫᱚ ᱨᱤᱯᱞᱟᱭ ᱮᱢ ᱛᱟᱵᱚᱱ ᱢᱮ, ᱵᱤᱫᱩ ᱪᱟᱸᱫᱟᱱ ᱵᱞᱚᱜ᱾ ᱠᱚᱢᱮᱱᱴ ᱛᱤᱸᱜᱩᱱ ᱠᱟᱱᱟ ᱥᱮ ᱠᱚᱢᱮᱱᱴ ᱜᱮ ᱵᱟᱝ ᱦᱤᱡᱩᱜ ᱠᱟᱱᱟ? ᱵᱟᱝ ᱠᱚᱢᱮᱱᱴ ᱜᱮ ᱵᱟᱝ, ᱛᱤᱱᱟᱹᱜ ᱠᱚᱢᱮᱱᱴ ᱜᱮ ᱵᱟᱝ ᱦᱮᱡ ᱟᱠᱟᱱᱟ᱾ ᱪᱮᱫ ᱮᱢ ᱢᱮᱱ ᱮᱫᱟ? ᱱᱚᱝᱠᱟ ᱛᱮᱫᱚᱢ ᱧᱮᱧᱟᱢᱟ᱾ ᱚᱱᱮ ᱛᱚ, ᱚᱱᱮᱭᱟ᱾ ᱟᱠᱚ ᱫᱚ ᱵᱟᱠᱚ ᱧᱮᱧᱟᱢ ᱢᱮᱭᱟ? ᱵᱟᱝ᱾ ᱚ, ᱢᱟᱱᱮ ᱟᱠᱚ ᱦᱚᱸ ᱧᱮᱧᱟᱢ ᱟᱨ ᱛᱟᱭᱱᱚᱢ ᱮᱱᱟ᱾